ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱛᱮᱦᱮᱧ ᱯᱚᱪᱷᱤᱢ ᱵᱚᱝᱜᱚ ᱯᱚᱱᱚᱛ ᱯᱟᱨᱜᱟᱱᱟ ᱢᱟᱱᱚᱛᱟᱱ ᱵᱤᱡᱚᱭ ᱪᱚᱱᱫᱨᱚ ᱥᱚᱨᱮᱱ ᱟᱡ ᱵᱟᱵᱟ ᱡᱟᱦᱟᱸ ᱛᱮᱱ ᱱᱟᱦᱟᱱ ᱠᱟᱹᱢᱤ ᱠᱚ ᱦᱩᱭ ᱥᱟᱹᱛ ᱠᱮᱫᱟ, ᱟᱨ ᱚᱱᱟ ᱪᱤᱛᱟᱹᱨ ᱜᱮᱵᱚᱱ ᱧᱮᱞ ᱜᱚᱫ ᱞᱮᱜᱮ ᱫᱮᱞᱟ᱾ ᱥᱮᱴᱮᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱫᱤᱥᱚᱢ ᱜᱚᱰᱮᱛ ᱵᱟᱵᱟ ᱢᱟᱱᱚᱛᱟᱱ ᱰᱟᱠᱛᱟᱨ ᱮᱢ ᱥᱚᱨᱮᱱ, ᱛᱟᱦᱮᱸ ᱠᱟᱱᱟᱭ ᱯᱩᱨᱵᱚ ᱵᱚᱨᱫᱷᱚᱢᱟᱱ ᱡᱮᱞᱟ ᱯᱟᱨᱜᱟᱱᱟ ᱢᱟᱱᱚᱛᱟᱱ ᱥᱚᱯᱚᱱ ᱠᱩᱢᱟᱨ ᱢᱩᱨᱢᱩ, ᱛᱟᱦᱮᱸ ᱠᱟᱱᱟ ᱯᱚᱪᱷᱤᱢ ᱵᱚᱝᱜᱚ ᱨᱮᱱ ᱫᱚ ᱵᱟᱝ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱵᱚ ᱵᱚᱨᱫᱷᱚᱢᱟᱱ ᱡᱮᱞᱟ ᱛᱚᱞᱞᱟᱴ ᱠᱚᱢᱤᱴᱤ ᱨᱮᱱ ᱛᱚᱞᱞᱟᱴ ᱯᱟᱨᱜᱟᱱᱟ ᱵᱟᱵᱟ ᱫᱮᱵᱤ ᱢᱟᱱᱰᱤ, ᱛᱟᱦᱮᱸ ᱠᱟᱱᱟᱭ ᱚᱱᱟ ᱢᱩᱞᱩᱠ ᱨᱮᱱ ᱠᱟᱞᱱᱟ 2 ᱱᱚᱢᱵᱚᱨ ᱢᱩᱞᱩᱠ ᱨᱮᱱ ᱠᱷᱚᱠᱟ ᱠᱷᱚᱠᱚᱱ ᱥᱚᱨᱮᱱ ᱥᱟᱶᱛᱮ ᱟᱭᱢᱟ ᱯᱟᱨᱜᱟᱱᱟ ᱵᱟᱵᱟ ᱠᱚ ᱛᱟᱦᱮᱸ ᱠᱟᱱᱟ, ᱛᱟᱦᱮᱸ ᱠᱟᱱᱟ ᱠᱚ ᱚᱱᱟ ᱟᱛᱳ ᱨᱮᱱ, ᱡᱟᱦᱟᱸ ᱠᱷᱟᱸᱯᱩᱠᱩᱨ ᱟᱛᱳ ᱨᱮᱱ ᱢᱟᱹᱡᱷᱤ ᱜᱚᱰᱮᱛ ᱵᱟᱵᱟ ᱠᱚ ᱛᱟᱦᱮᱸ ᱠᱟᱱᱟ᱾ ᱟᱨ ᱥᱟᱶᱛᱮ ᱟᱛᱳ ᱨᱮᱱ ᱦᱚᱲ ᱥᱟᱶᱛᱮ ᱢᱟᱹᱡᱷᱤ ᱟᱭᱳ ᱥᱟᱶᱛᱮ ᱟᱨᱦᱚᱸ ᱟᱠᱚᱨᱮᱱ ᱯᱮᱲᱟ ᱯᱟᱹᱲᱦᱟᱹ ᱠᱚ ᱛᱟᱦᱮᱸ ᱠᱟᱱᱟ᱾ ᱟᱨ ᱚᱱᱟ ᱨᱮᱱᱟᱜ ᱪᱤᱛᱟᱹᱨ ᱜᱮ ᱱᱤᱛᱚᱜ ᱫᱚᱵᱚᱱ ᱧᱮᱞ ᱜᱚᱫ ᱞᱟᱹᱜᱤᱫ ᱫᱮᱞᱟ᱾ ᱛᱮᱦᱮᱧ ᱤᱧ ᱫᱤᱥᱚᱢ ᱜᱚᱰᱮᱛ ᱰᱟᱠᱛᱟᱨ ᱮᱢ ᱥᱚᱨᱮᱱ, ᱛᱮᱦᱮᱧ ᱟᱵᱚᱭᱤᱡ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱯᱚᱱᱚᱛ ᱯᱟᱨᱜᱟᱱᱟ ᱵᱤᱡᱚᱭ ᱪᱚᱱᱫᱨᱚ ᱥᱚᱨᱮᱱ, ᱟᱡ ᱵᱟᱵᱟ ᱡᱟᱦᱟᱸ ᱠᱟᱹᱢᱤ ᱦᱟᱨᱟ ᱛᱮᱞ ᱱᱟᱦᱟᱱ, ᱚᱱᱟ ᱛᱮᱞ ᱱᱟᱦᱟᱱ ᱨᱮ ᱥᱮᱴᱮᱨ ᱟᱠᱟᱱᱟ ᱠᱚ᱾ ᱛᱮᱦᱮᱧ ᱱᱚᱣᱟ ᱠᱷᱟᱸᱯᱩᱠᱩᱨ ᱟᱛᱳ ᱨᱮᱱ ᱢᱟᱹᱡᱷᱤ ᱵᱟᱵᱟ, ᱡᱟᱦᱟᱸᱭ ᱫᱚ ᱵᱤᱡᱚᱭ ᱪᱚᱱᱫᱨᱚ ᱥᱚᱨᱮᱱ ᱟᱡ ᱵᱟᱵᱟ ᱟᱛᱳ ᱡᱟᱱᱟᱢ ᱨᱟᱢᱪᱚᱱᱫᱨᱚ ᱥᱚᱨᱮᱱ, ᱚᱱᱟ ᱨᱮᱱᱟᱜ ᱪᱟᱜᱨᱟᱢ, ᱚᱸᱰᱮ ᱨᱮᱱ ᱜᱮ ᱢᱟᱹᱡᱷᱤ ᱵᱟᱵᱟ ᱢᱮᱱᱟᱜ ᱠᱟᱫᱮᱭᱟ ᱥᱟᱢᱟᱝ ᱨᱮ, ᱩᱱᱤ ᱫᱩᱲᱩᱵ ᱠᱟᱱ ᱛᱟᱦᱮᱸ ᱡᱤᱵᱚᱱ ᱦᱟᱸᱥᱫᱟ᱾ ᱦᱮᱸ, ᱡᱤᱵᱚᱱ ᱢᱩᱨᱢᱩ, ᱡᱤᱵᱚᱱ ᱦᱟᱸᱥᱫᱟ, ᱟᱪᱪᱷᱟ, ᱡᱤᱵᱚᱱ ᱦᱟᱸᱥᱫᱟ ᱦᱮᱡ ᱢᱮᱱᱟᱭ ᱛᱟᱵᱚᱱᱟ, ᱟᱛᱳ ᱦᱚᱲ ᱢᱮᱱᱟᱜ ᱠᱟᱜ ᱠᱚᱣᱟ, ᱥᱟᱶᱛᱮ ᱛᱮᱦᱮᱧ ᱢᱮᱱᱟᱜ ᱠᱟᱜ ᱞᱮᱭᱟ ᱤᱧ ᱜᱮ ᱫᱤᱥᱚᱢ ᱜᱚᱰᱮᱛ ᱰᱟᱠᱛᱟᱨ ᱮᱢ ᱥᱚᱨᱮᱱ, ᱢᱮᱱᱟᱜ ᱠᱟᱫᱮᱭᱟ ᱯᱚᱪᱷᱤᱢ ᱵᱚᱝᱜᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱜᱮ ᱛᱮᱦᱮᱧ ᱟᱵᱚᱭᱤᱡ ᱯᱚᱱᱚᱛ ᱯᱟᱨᱜᱟᱱᱟ ᱵᱤᱡᱚᱭ ᱪᱚᱱᱫᱨᱚ ᱥᱚᱨᱮᱱ ᱟᱡ ᱵᱟᱵᱟᱣᱟᱜ ᱠᱟᱹᱢᱤ ᱦᱟᱨᱟ ᱞᱟᱹᱜᱤᱫ ᱛᱮ ᱛᱮᱦᱮᱧ ᱞᱮ ᱧᱮᱞ ᱥᱟᱢᱴᱟᱣ ᱞᱟᱹᱜᱤᱫ ᱛᱮ ᱱᱚᱣᱟ ᱢᱟᱹᱡᱷᱤ ᱵᱟᱵᱟ ᱴᱷᱮᱱ ᱞᱮ ᱦᱮᱡ ᱟᱠᱟᱱᱟ᱾ ᱮᱵᱚᱝ ᱢᱟᱹᱡᱷᱤ ᱵᱟᱵᱟ ᱟᱞᱮ ᱦᱚᱦᱚ ᱟᱠᱟᱫ ᱞᱮᱭᱟᱭ ᱧᱮᱞ ᱥᱟᱢᱴᱟᱣ ᱞᱟᱹᱜᱤᱫ ᱛᱮ, ᱚᱱᱟ ᱛᱮᱜᱮ ᱞᱮ ᱦᱮᱡ ᱟᱠᱟᱱᱟ᱾ ᱟᱨ ᱚᱱᱟ ᱥᱟᱶᱛᱮ ᱛᱮᱦᱮᱧ ᱢᱮᱱᱟᱜ ᱠᱟᱫᱮᱭᱟ ᱛᱚᱞᱞᱟᱴ ᱯᱟᱨᱜᱟᱱᱟ, ᱱᱚᱣᱟ ᱵᱚᱨᱫᱷᱚᱢᱟᱱ ᱡᱮᱞᱟ ᱫᱮᱵᱤ ᱢᱟᱱᱰᱤ, ᱢᱮᱱᱟᱜ ᱠᱟᱫᱮᱭᱟ ᱢᱩᱞᱩᱠ ᱯᱟᱨᱜᱟᱱᱟ ᱠᱷᱚᱠᱚᱱ ᱥᱚᱨᱮᱱ, ᱠᱟᱱᱞᱟ ᱨᱮᱱ, ᱥᱟᱶᱛᱮ ᱟᱨᱚ ᱢᱮᱱᱟᱜ ᱠᱟᱫᱮᱭᱟ ᱠᱟᱞᱟᱴᱩ ᱢᱩᱞᱩᱠ ᱯᱟᱨᱟᱱᱤᱠ, ᱪᱮᱫ ᱧᱩᱛᱩᱢ? ᱵᱤᱥᱣᱚᱱᱟᱛᱷ ᱥᱚᱨᱮᱱ᱾ ᱛᱟᱯᱚᱨᱮ ᱥᱩᱥᱟᱹᱨᱤᱭᱟᱹ ᱢᱮᱱᱟᱭ ᱛᱟᱵᱚᱱᱟ, ᱡᱮᱞᱟ ᱥᱩᱥᱟᱹᱨᱤᱭᱟᱹ ᱜᱳᱯᱮᱥᱚᱨ ᱢᱟᱱᱰᱤ᱾ ᱛᱟᱯᱚᱨᱮ ᱱᱩᱭ ᱧᱩᱛᱩᱢ ᱜᱚᱱᱮᱥ ᱢᱩᱨᱢᱩ ᱢᱮᱱᱟᱜ ᱠᱟᱫᱮᱭᱟ, ᱥᱟᱶᱛᱮ ᱥᱩᱥᱟᱹᱨᱤᱭᱟᱹ, ᱥᱟᱶᱛᱮ ᱢᱟᱹᱱᱟᱱ ᱠᱩᱰᱟᱹᱢ ᱱᱟᱭᱠᱮ ᱢᱮᱱᱟᱜ ᱠᱟᱫᱮᱭᱟ, ᱢᱚᱝᱜᱚᱞ ᱢᱟᱱᱰᱤ, ᱥᱟᱶᱛᱮ ᱟᱵᱚᱨ ᱡᱟᱦᱟᱸ ᱫᱚ ᱡᱟᱢᱟᱞᱯᱩᱨ ᱜᱷᱟᱴ ᱨᱮᱱ ᱯᱟᱨᱜᱟᱱᱟ ᱵᱟᱵᱟ ᱠᱤᱱ ᱱᱟᱭᱠᱮ ᱵᱟᱵᱟ ᱦᱮᱡ ᱥᱮᱴᱮᱨ ᱟᱠᱟᱱᱟᱭ, ᱥᱚᱢᱟᱭ ᱢᱩᱨᱢᱩ, ᱥᱟᱶᱛᱮ ᱜᱚᱰᱮᱛ ᱵᱚᱱᱚ ᱥᱚᱨᱮᱱ, ᱱᱩᱠᱩ ᱮᱢᱟᱱ ᱠᱚ ᱛᱮᱦᱮᱧ ᱱᱩᱭ ᱢᱟᱹᱡᱷᱤ ᱵᱟᱵᱟᱣᱟᱜ ᱦᱚᱦᱚ ᱛᱮ ᱛᱮᱦᱮᱧ ᱜᱚᱲᱚ ᱜᱚᱯᱚᱲᱚ ᱞᱮ ᱦᱮᱡ ᱟᱠᱟᱱᱟ᱾ ᱛᱮᱦᱮᱧ ᱢᱟᱹᱡᱷᱤ ᱵᱟᱵᱟ ᱱᱚᱣᱟ ᱠᱟᱹᱢᱤ ᱛᱮᱦᱮᱧ ᱛᱮᱱ ᱱᱟᱦᱟᱨ ᱠᱟᱹᱢᱤ ᱥᱩᱥᱟᱹᱨ ᱞᱟᱹᱜᱤᱫ ᱛᱮ, ᱚᱱᱟᱛᱮ ᱢᱟ ᱮᱱᱠᱷᱟᱱ ᱱᱤᱛᱚᱜ ᱫᱚ ᱚᱱᱟ ᱥᱟᱶᱛᱮ ᱢᱮᱱᱟᱜ ᱟᱠᱟᱫ ᱠᱚᱣᱟ ᱱᱚᱣᱟ ᱵᱤᱡᱚᱭ ᱥᱚᱨᱮᱱ ᱨᱮᱱ ᱟᱡ ᱨᱮᱱ ᱟᱭᱳ, ᱟᱡ ᱨᱮᱱ ᱵᱚᱭᱦᱟ, ᱥᱟᱶᱛᱮ ᱟᱡ ᱨᱮᱱ ᱢᱤᱥᱨᱟ ᱛᱟᱠᱚ, ᱥᱟᱱᱟᱢ ᱠᱚᱜᱮ ᱟᱡ ᱨᱮᱱ ᱯᱮᱲᱟ ᱯᱟᱹᱲᱦᱟᱹ ᱠᱚ ᱛᱮᱦᱮᱧ ᱠᱚ ᱥᱮᱴᱮᱨ ᱟᱠᱟᱱᱟ᱾ ᱩᱱᱠᱩ ᱦᱚᱸ ᱥᱚᱸᱜᱮ ᱨᱮ ᱢᱮᱱᱟᱜ ᱟᱠᱟᱫ ᱠᱚᱣᱟ᱾ ᱛᱮᱦᱮᱧ ᱫᱚ ᱛᱮᱞ ᱱᱟᱦᱟᱱ ᱨᱮᱱᱟᱜ ᱠᱟᱹᱢᱤ ᱠᱟᱱᱟ, ᱵᱷᱟᱸᱰᱟᱱ ᱠᱟᱹᱢᱤ ᱫᱚ ᱯᱚᱨᱮᱛᱮ ᱦᱩᱭᱩᱜᱼᱟ᱾ ᱛᱮᱦᱮᱧᱟᱜ ᱡᱟᱦᱟᱸ ᱠᱟᱹᱢᱤ, ᱚᱱᱟᱜᱮ ᱢᱤᱫ ᱵᱟᱨ ᱠᱟᱛᱷᱟ ᱞᱟᱹᱭ ᱞᱟᱹᱜᱤᱫ ᱛᱮ ᱤᱧ ᱥᱚᱢᱟᱭ, ᱱᱟᱭᱠᱮ ᱥᱚᱢᱟᱭ ᱢᱩᱨᱢᱩ ᱟᱵᱚ ᱴᱷᱮᱱᱮ ᱞᱟᱹᱭ ᱥᱚᱫᱚᱨ ᱟᱵᱚᱱ ᱠᱟᱱᱟ᱾ ᱢᱟ ᱮᱱᱠᱷᱟᱱ ᱡᱚᱦᱟᱨ ᱜᱮ᱾ ᱛᱚ ᱢᱮᱱᱠᱷᱟᱱ ᱵᱟᱯᱫᱷᱚᱱ, ᱤᱧ ᱫᱚ ᱡᱟᱢᱟᱞᱯᱩᱨ ᱢᱟᱨᱟᱝ ᱵᱩᱨᱩ ᱜᱷᱟᱴ ᱨᱮᱱ ᱱᱟᱭᱠᱮ ᱠᱟᱹᱱᱟᱹᱧ᱾ ᱟᱫᱚ ᱱᱚᱰᱮ ᱢᱤᱫ ᱵᱟᱨ ᱠᱟᱛᱷᱟ ᱤᱧᱟᱹᱜ ᱞᱟᱹᱭ ᱛᱮᱱᱟᱜ ᱫᱚ ᱱᱚᱣᱟ ᱜᱮ, ᱟᱵᱚᱣᱟᱜ ᱱᱚᱣᱟ ᱛᱮᱱ ᱱᱟᱦᱟᱱ ᱟᱹᱨᱤ ᱠᱚᱫᱚ ᱟᱹᱰᱤ ᱡᱟᱭᱜᱟ ᱜᱮ ᱦᱤᱲᱤᱧ ᱟᱠᱟᱫ ᱛᱟᱵᱚᱱᱟ ᱠᱚ, ᱵᱟᱰᱟᱭ ᱫᱚᱠᱚ ᱵᱟᱰᱟᱭᱟ᱾ ᱟᱫᱚ ᱡᱟᱭᱦᱳᱠ, ᱛᱮᱦᱮᱧ ᱟᱵᱚᱭᱤᱡ ᱱᱩᱭ ᱯᱟᱨᱜᱟᱱᱟ ᱵᱟᱵᱟ ᱴᱷᱮᱱ ᱠᱷᱚᱱ, ᱵᱤᱡᱚᱭ ᱥᱚᱨᱮᱱ ᱴᱷᱮᱱ ᱠᱷᱚᱱ ᱟᱨᱦᱚᱸ ᱱᱚᱣᱟ ᱛᱟᱭᱚᱢ ᱫᱟᱨᱟᱢ ᱡᱟᱦᱟᱸ ᱠᱚ ᱟᱫ ᱤᱫᱤ ᱟᱠᱟᱱᱟ, ᱚᱱᱟ ᱠᱚ ᱫᱤᱥᱟᱹ ᱦᱚᱪᱚ ᱞᱟᱹᱜᱤᱫ ᱛᱮ ᱟᱫᱚ ᱱᱚᱣᱟ ᱠᱟᱹᱢᱤ ᱦᱚᱨᱟ ᱱᱚᱰᱮ ᱦᱩᱭᱩᱜ ᱠᱟᱱᱟ᱾ ᱟᱫᱚ ᱟᱵᱚᱣᱟᱜ ᱱᱚᱣᱟ ᱛᱮᱱ ᱱᱟᱦᱟᱱ ᱠᱟᱹᱢᱤ ᱫᱚ ᱟᱵᱚᱣᱟᱜ ᱱᱚᱣᱟ ᱵᱤᱱᱛᱤ ᱵᱷᱚᱝᱛᱩ ᱛᱟᱞᱟᱨᱮ ᱢᱮᱱᱟᱜᱼᱟ, ᱡᱚᱢᱥᱤᱢ ᱵᱤᱱᱛᱤ ᱨᱮ ᱛᱟᱞᱟᱨᱮ ᱢᱮᱱᱟᱜᱼᱟ᱾ ᱱᱚᱣᱟ ᱛᱮᱱ ᱱᱟᱦᱟᱱ ᱠᱟᱹᱢᱤ ᱦᱚᱨᱟ ᱫᱚ ᱟᱵᱚᱭᱤᱡ ᱢᱟᱨᱟᱝ ᱵᱩᱨᱩ ᱥᱨᱤᱥᱴᱤ ᱞᱮᱫ ᱛᱟᱵᱚᱱᱟ, ᱚᱱᱟ ᱫᱚ ᱢᱩᱨᱢᱩ ᱴᱷᱮᱱ ᱠᱷᱚᱱᱟᱜ ᱥᱨᱤᱥᱴᱤ ᱞᱮᱱᱟ᱾ ᱟᱫᱚ ᱡᱟᱭᱦᱳᱠ, ᱱᱚᱣᱟ ᱠᱟᱹᱢᱤ ᱦᱚᱨᱟ ᱠᱚ ᱡᱟᱛᱮ ᱟᱵᱚ ᱵᱚᱱ ᱱᱟᱯᱟᱭ ᱛᱮᱵᱚᱱ ᱠᱟᱹᱢᱤ ᱢᱟ, ᱛᱟᱭᱚᱢ ᱫᱟᱨᱟᱢ ᱟᱵᱚᱣᱟᱜ ᱱᱚᱣᱟ ᱠᱚ ᱴᱷᱤᱠ ᱴᱷᱤᱠ ᱵᱟᱝ ᱠᱟᱹᱢᱤ ᱠᱷᱟᱹᱛᱤᱨ ᱟᱵᱚᱣᱟᱜ ᱥᱚᱝᱥᱟᱨ ᱜᱷᱟᱨᱚᱸᱡᱽ ᱨᱮᱱᱟᱜ ᱢᱩᱦᱤᱢ ᱫᱚᱥᱟ ᱟᱹᱰᱤ ᱥᱮᱫ ᱛᱮ ᱦᱤᱡᱩᱜ ᱠᱟᱱᱟ᱾ ᱟᱫᱚ ᱦᱚᱸᱜᱼᱚ ᱱᱚᱣᱟ ᱠᱚ ᱴᱷᱤᱠ ᱴᱷᱤᱠ ᱵᱚᱱ ᱠᱟᱹᱢᱤ ᱞᱮᱠᱷᱟᱱ ᱜᱮ ᱟᱵᱚᱣᱟᱜ ᱱᱚᱣᱟ ᱢᱩᱦᱤᱢ ᱫᱚᱥᱟ ᱠᱚ ᱵᱚᱸᱜᱟ ᱵᱩᱨᱩ ᱠᱚ ᱥᱟᱦᱟᱭᱟ, ᱵᱚᱸᱜᱟ ᱫᱟᱲᱮ ᱦᱚᱸ ᱵᱚᱸᱜᱟ ᱫᱟᱲᱮ ᱯᱟᱨᱚᱢ ᱢᱟᱠᱚ ᱦᱚᱸ ᱦᱟᱨᱠᱮᱛ ᱥᱟᱥᱮᱛ ᱦᱟᱯᱲᱟᱢ ᱠᱚ ᱟᱞᱚᱯᱮ ᱦᱤᱲᱤᱧ ᱠᱚᱛᱟ ᱵᱚᱱᱟ, ᱡᱟᱦᱮᱨ ᱵᱚᱸᱜᱟ ᱠᱚ ᱟᱞᱚᱯᱮ ᱦᱤᱲᱤᱧ ᱠᱚᱛᱟ ᱵᱚᱱᱟ, ᱱᱩᱠᱩ ᱜᱮ ᱟᱵᱚ ᱠᱚ ᱧᱮᱞ ᱵᱚᱱᱟ᱾ ᱠᱟᱛᱷᱟ ᱨᱮᱠᱚ ᱞᱟᱹᱭ ᱠᱟᱫᱟ, ᱦᱟᱯᱲᱟᱢ ᱵᱚᱸᱜᱟ ᱫᱚ ᱚᱲᱟᱜ ᱠᱚ ᱧᱮᱞᱟ, ᱡᱟᱦᱮᱨ ᱵᱚᱸᱜᱟ ᱟᱛᱳ ᱠᱚ ᱧᱮᱞᱟ, ᱥᱤᱢᱟᱹ ᱥᱟᱲᱮ ᱥᱤᱢᱟᱹᱭ ᱧᱮᱞᱟ᱾ ᱟᱫᱚ ᱡᱟᱭᱦᱳᱠ, ᱦᱚᱸᱜᱼᱚ ᱱᱚᱣᱟ ᱠᱚ ᱟᱯᱮ ᱴᱷᱤᱠ ᱴᱷᱤᱠ ᱟᱯᱮ ᱯᱮ ᱩᱭᱦᱟᱹᱨ ᱛᱟᱵᱚᱱᱟ, ᱫᱤᱥᱟᱹᱭ ᱛᱟᱵᱚᱱᱟ ᱯᱮ᱾ ᱵᱟᱝ ᱵᱟᱲᱟᱭ ᱨᱮᱫᱚ ᱟᱯᱮ ᱟᱨᱦᱚᱸ ᱯᱮ ᱠᱩᱞᱤ ᱡᱚᱱᱚᱜ ᱛᱟᱵᱚᱱᱟ, ᱡᱟᱦᱟᱸᱭ ᱠᱚᱠᱚ ᱵᱟᱲᱟᱭ ᱛᱟᱵᱚᱱᱟ᱾ ᱱᱚᱰᱮ ᱞᱟᱹᱭ ᱠᱟᱛᱮ ᱜᱮ ᱤᱧ ᱱᱚᱣᱟ ᱠᱟᱛᱷᱟᱧ ᱢᱩᱪᱟᱹᱫ ᱠᱮᱫ ᱛᱟᱵᱚᱱᱟ᱾ ᱛᱮᱦᱮᱧᱟᱜ ᱛᱮᱱ ᱱᱟᱦᱟᱱ ᱠᱟᱹᱢᱤ ᱦᱚᱨᱟ ᱛᱮᱦᱮᱧ ᱟᱞᱮ ᱞᱮ ᱥᱟᱯᱲᱟᱣ ᱠᱟᱫᱟ ᱵᱤᱡᱚᱭ ᱥᱚᱨᱮᱱ ᱟᱡ ᱵᱟᱵᱟᱣᱟᱜ, ᱚᱱᱟ ᱠᱚ ᱱᱤᱛᱚᱝ ᱫᱚᱞᱮ ᱠᱟᱹᱢᱤ ᱞᱟᱹᱜᱤᱫ᱾ ᱱᱚᱝᱠᱟ᱾ ᱫᱚᱦᱚᱭ ᱵᱤᱱ, ᱚᱱᱟ ᱪᱮᱛᱟᱱ ᱨᱮ ᱠᱟᱹᱴᱤᱡ ᱠᱟᱹᱴᱤᱡ᱾ ᱚᱱᱟ ᱪᱮᱛᱟᱱ ᱨᱮ ᱫᱚᱦᱚᱭ ᱵᱤᱱ᱾ ᱢᱤᱫ ᱫᱷᱟᱣ ᱨᱮᱜᱮ ᱦᱩᱭᱩᱜᱼᱟ᱾ ᱢᱤᱫ ᱫᱷᱟᱣ ᱨᱮᱜᱮ᱾ ᱟᱨ ᱢᱤᱫ ᱫᱷᱟᱣ ᱠᱷᱚᱱ ᱜᱮ ᱨᱟᱠᱟᱵ᱾ ᱢᱤᱫ ᱫᱷᱟᱣ, ᱢᱤᱫ ᱫᱷᱟᱣ᱾ ᱚᱸᱰᱮ ᱠᱷᱚᱱ ᱜᱮ ᱨᱟᱠᱟᱵ ᱞᱮᱱᱟ᱾ ᱵᱟᱝ, ᱦᱳᱭ ᱢᱤᱫ ᱫᱷᱟᱣ, ᱵᱟᱝᱠᱷᱟᱱ ᱯᱮ ᱫᱷᱟᱣ᱾ ᱦᱳᱭ ᱢᱤᱫ ᱫᱷᱟᱣ, ᱵᱟᱝᱠᱷᱟᱱ ᱯᱮ, ᱵᱟᱨ ᱫᱷᱟᱣ ᱞᱮᱠᱷᱟᱱ ᱠᱤᱱᱛᱩ ᱯᱮ ᱫᱷᱟᱣ ᱦᱩᱭᱩᱜᱼᱟ᱾ ᱟᱨ ᱵᱟᱝᱠᱷᱟᱱ ᱢᱤᱫᱴᱟᱝ ᱨᱮᱜᱮ ᱢᱩᱪᱟᱹᱫ᱾ ᱚᱸᱰᱮ ᱞᱮᱸᱡᱮᱨ ᱜᱮᱭᱟ ᱫᱚᱢᱮ᱾ ᱡᱚᱡᱚᱢ ᱛᱤ ᱛᱮ ᱚᱨ ᱢᱮ, ᱟᱨ ᱱᱚᱝᱠᱟ, ᱱᱚᱝᱠᱟ, ᱱᱚᱝᱠᱟ᱾ ᱦᱳᱭ, ᱦᱳᱭ, ᱡᱚᱡᱚᱢ ᱛᱤ ᱛᱮ ᱚᱨ ᱢᱮ᱾ ᱵᱟᱜᱟᱱᱤ ᱥᱚᱢᱟᱱ ᱜᱮ᱾ ᱪᱩᱯᱩᱫ ᱤᱫᱤ ᱢᱮ, ᱟᱞᱚᱢ ᱨᱩᱣᱟᱹᱲᱟ, ᱦᱮᱸ? ᱦᱟᱸᱰᱮ ᱠᱷᱚᱱ ᱟᱹᱜᱩᱭ ᱢᱮ᱾ ᱟᱨ ᱢᱤᱫ ᱫᱷᱟᱣ ᱚᱨ ᱢᱮ᱾ ᱦᱟᱸᱰᱮ ᱠᱷᱚᱱ ᱦᱟᱥᱟ ᱦᱟᱛᱟᱣ ᱢᱮ, ᱟᱞᱚᱢ ᱨᱩᱣᱟᱹᱲᱟ᱾ ᱟᱞᱚᱢ ᱨᱩᱣᱟᱹᱲᱟ, ᱟᱞᱚᱢ ᱨᱩᱣᱟᱹᱲᱟ᱾ ᱥᱟᱵ ᱢᱮ, ᱥᱟᱵ ᱢᱮ, ᱱᱚᱰᱮ ᱠᱷᱚᱱ ᱦᱟᱥᱟ ᱱᱚᱰᱮ ᱫᱚᱦᱚᱭ ᱢᱮ, ᱱᱚᱝᱠᱟ᱾ ᱫᱚᱦᱚᱭ ᱢᱮ᱾ ᱱᱚᱜᱼᱚ ᱱᱚᱝᱠᱟ ᱛᱮ ᱢᱤᱫᱴᱟᱝ ᱫᱟᱜᱽ ᱤᱫᱤ ᱢᱮ, ᱱᱚᱜᱼᱚ ᱱᱚᱝᱠᱟ ᱛᱮ ᱢᱤᱫᱴᱟᱝ ᱫᱟᱜᱽ ᱫᱷᱟᱹᱨᱤ, ᱫᱷᱟᱹᱨᱤ ᱛᱮ᱾ ᱦᱮᱸ, ᱦᱮᱸ, ᱢᱟ, ᱡᱳᱨ, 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 ᱡᱳᱨ᱾ ᱚᱛᱟ ᱵᱚᱞᱚᱭ ᱢᱮ᱾ ᱢᱟ, ᱢᱟ, ᱯᱮ ᱫᱷᱟᱣ ᱜᱮ ᱚᱨ ᱢᱮ᱾ ᱟᱹᱜᱩᱭ ᱢᱮ ᱦᱟᱥᱟ᱾ ᱟᱹᱜᱩᱭ ᱢᱮ᱾ ᱱᱚᱰᱮ ᱫᱚᱦᱚᱭ ᱢᱮ᱾ ᱢᱟ, ᱚᱨ ᱢᱮ᱾ ᱵᱟᱹᱭ ᱵᱟᱹᱭ ᱛᱮ᱾ ᱟᱨ ᱢᱤᱫ ᱫᱷᱟᱣ ᱦᱟᱥᱟ ᱟᱹᱜᱩᱭ ᱢᱮ᱾ ᱦᱟᱥᱟ, ᱚᱱᱟ ᱦᱟᱥᱟ᱾ ᱢᱟ᱾ ᱟᱪᱪᱷᱟ, ᱚᱸᱰᱮ ᱠᱷᱚᱱ ᱦᱟᱥᱟ ᱦᱟᱛᱟᱣ ᱢᱮ᱾ ᱚᱱᱟ ᱪᱮᱫ ᱠᱟᱱᱟ? ᱪᱚᱠ ᱟᱹᱜᱩᱭ ᱢᱮ᱾ ᱚᱸᱰᱮ ᱠᱷᱚᱱ ᱦᱟᱥᱟ ᱦᱟᱛᱟᱣ ᱢᱮ᱾ ᱚᱸᱰᱮ ᱠᱷᱚᱱ ᱦᱟᱛᱟᱣ ᱢᱮ᱾ ᱱᱚᱰᱮ ᱠᱷᱚᱱ ᱢᱟᱨᱟᱝ ᱵᱩᱨᱩ ᱧᱩᱛᱩᱢ ᱛᱮ ᱱᱚᱰᱮ ᱫᱚ᱾ ᱢᱤᱫᱴᱷᱮᱱ ᱜᱮ ᱯᱮ ᱪᱷᱚᱴᱮᱢ ᱫᱚᱦᱚᱭᱟ᱾ ᱢᱤᱫᱴᱷᱮᱱ ᱜᱮ ᱯᱮ ᱪᱷᱚᱴ ᱫᱚᱦᱚᱭᱟ᱾ ᱫᱚᱦᱚᱭ ᱢᱮ, ᱫᱚᱦᱚᱭ ᱢᱮ᱾ ᱡᱟᱦᱟᱸᱢ ᱦᱟᱛᱟᱣᱟ ᱚᱱᱟᱢ ᱫᱚᱦᱚ ᱪᱟᱵᱟᱭᱟ᱾ ᱪᱟᱵᱟᱭ ᱢᱮ, ᱪᱟᱵᱟᱭ ᱢᱮ᱾ ᱟᱵᱟᱨ ᱟᱹᱜᱩᱭ ᱢᱮ, ᱟᱵᱟᱨ ᱟᱹᱜᱩᱭ ᱢᱮ, ᱟᱵᱟᱨ ᱟᱹᱜᱩᱭ ᱢᱮ᱾ ᱟᱵᱟᱨ ᱟᱹᱜᱩᱭ ᱢᱮ, ᱠᱟᱹᱴᱤᱡ ᱠᱟᱹᱴᱤᱡ ᱟᱹᱜᱩᱭ ᱢᱮ᱾ ᱫᱚᱦᱚᱭ ᱢᱮ, ᱫᱚᱦᱚᱭ ᱢᱮ᱾ ᱯᱮ ᱫᱷᱟᱣ᱾ ᱦᱮᱸ, ᱯᱮ ᱫᱷᱟᱣ᱾ ᱫᱮᱱ ᱱᱟ ᱱᱩᱭ᱾ ᱟᱨ ᱢᱤᱫ ᱫᱷᱟᱣ᱾ ᱯᱚᱨᱮ ᱟᱹᱨᱩᱵᱚᱜᱼᱟᱭ᱾ ᱦᱮᱸ, ᱯᱚᱨᱮ ᱵᱟᱨ᱾ ᱟᱨ ᱢᱤᱫ ᱫᱷᱟᱣ, ᱚᱱᱟ ᱫᱚ ᱩᱱᱤᱭᱟᱜ ᱜᱮᱛᱚ? ᱦᱳᱭ, ᱩᱱᱤᱭᱟᱜ᱾ ᱦᱳᱭ᱾ ᱚᱱᱟ ᱫᱚ ᱩᱱᱤᱭᱟᱜ ᱜᱮᱛᱚ? ᱦᱳᱭ, ᱦᱳᱭ᱾ ᱟᱹᱨᱩᱵᱚᱜ, ᱟᱹᱨᱩᱵᱚᱜ᱾ ᱦᱟᱱᱮ ᱦᱟᱸᱰᱮ᱾ ᱦᱟᱱᱮ ᱞᱮ ᱵᱮᱱᱟᱣ ᱠᱟᱜ ᱢᱮ᱾ ᱦᱟᱱᱮ, ᱦᱳᱭ᱾ ᱦᱮᱸ, ᱚᱸᱰᱮ ᱠᱷᱚᱱ ᱦᱟᱥᱟ ᱦᱟᱛᱟᱣ ᱢᱮ᱾ ᱯᱩᱨᱩᱫᱷᱩᱞ ᱧᱩᱛᱩᱢ ᱛᱮ ᱱᱚᱰᱮ ᱫᱚ ᱯᱩᱨᱩᱫᱷᱩᱞ᱾ ᱯᱩᱨᱩᱫᱷᱩᱞ᱾ ᱦᱮᱸ᱾ ᱚᱱᱠᱟ ᱜᱮ ᱯᱮ ᱫᱷᱟᱣ ᱦᱟᱛᱟᱣ ᱢᱮ᱾ ᱮᱢ ᱢᱮ, ᱮᱢ ᱪᱟᱵᱟᱭ ᱢᱮ, ᱟᱵᱟᱨ ᱟᱹᱜᱩᱭ ᱢᱮ᱾ ᱡᱟ ᱢᱮᱱᱟᱜᱼᱟ ᱱᱤᱭᱟᱹ ᱛᱮᱜᱮ᱾ ᱦᱮᱸ, ᱚᱱᱟ ᱛᱮᱜᱮ᱾ ᱧᱩᱛᱩᱢ ᱞᱮᱠᱟ᱾ ᱧᱩᱛᱩᱢ ᱞᱮᱠᱟ, ᱠᱟᱹᱴᱤᱡ᱾ ᱚᱞᱯᱚ ᱚᱞᱯᱚ ᱮᱢ ᱢᱮ, ᱧᱩᱛᱩᱢ ᱞᱮᱠᱟ᱾ ᱦᱮᱸ᱾ ᱟᱨ ᱢᱤᱫ ᱫᱷᱟᱣ ᱦᱟᱛᱟᱣ ᱢᱮ᱾ ᱱᱚᱣᱟ ᱞᱚᱦᱚᱫ ᱢᱮ᱾ ᱮᱭ, ᱟᱢ ᱫᱚ ᱱᱤᱭᱟᱹ ᱫᱷᱟᱨᱮ ᱛᱟᱦᱮᱱ ᱢᱮ᱾ ᱦᱮᱸ, ᱱᱤᱭᱟᱹ ᱫᱷᱟᱨᱮ ᱛᱟᱦᱮᱱ ᱢᱮ᱾ ᱦᱳᱭ᱾ ᱱᱤᱭᱟᱹ ᱫᱷᱟᱨᱮ ᱛᱟᱦᱮᱱ ᱢᱮ᱾ ᱟᱪᱪᱷᱟ, ᱦᱟᱲᱟᱢ ᱫᱚ ᱞᱮᱸᱜᱟ ᱛᱤ ᱛᱮ᱾ ᱞᱮᱸᱜᱟ ᱛᱤ ᱛᱮ, ᱞᱮᱸᱜᱟ ᱛᱤ, ᱞᱮᱸᱜᱟ ᱛᱤ, ᱱᱤᱛᱚᱜ ᱫᱚ ᱞᱮᱸᱜᱟ ᱛᱤ ᱛᱮ᱾ ᱜᱚᱡ ᱦᱚᱲ᱾ ᱦᱳᱭ, ᱟᱢ ᱵᱟᱵᱟ᱾ ᱞᱮᱸᱜᱟ ᱛᱤ ᱛᱮ, ᱱᱚᱰᱮ᱾ ᱚᱸᱰᱮ ᱠᱷᱚᱱ ᱮᱢ ᱢᱮ᱾ ᱜᱚᱡ ᱵᱷᱤᱸᱫᱟᱹᱲ᱾ ᱚᱸᱰᱮ ᱠᱷᱚᱱ ᱜᱮ ᱮᱢ ᱢᱮ᱾ ᱚᱸᱰᱮ ᱠᱷᱚᱱ ᱜᱮ ᱚᱱᱟ ᱞᱮᱸᱜᱟ ᱛᱤ ᱛᱮ, ᱞᱮᱸᱜᱟ ᱛᱤ᱾ ᱦᱟᱸᱰᱮ ᱯᱮ ᱫᱷᱟᱣ ᱮᱢ ᱫᱚᱦᱚᱭᱟ, ᱚᱱᱠᱟ ᱜᱮ ᱯᱮ ᱫᱷᱟᱣ᱾ ᱞᱮᱸᱜᱟ ᱛᱤ ᱛᱮ, ᱞᱮᱸᱜᱟ ᱛᱤ ᱛᱮ, ᱞᱮᱸᱜᱟ ᱛᱤ ᱛᱮ᱾ ᱚᱸᱰᱮ ᱠᱷᱚᱱ ᱦᱟᱛᱟᱣ ᱢᱮ, ᱚᱸᱰᱮ ᱠᱷᱚᱱ᱾ ᱦᱟᱱᱟ ᱛᱤ ᱫᱚ, ᱦᱟᱱᱟ ᱛᱤ ᱫᱚ ᱢᱚᱠᱟ, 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 ᱢᱚᱠᱟ᱾ ᱦᱮᱸ, ᱞᱮᱸᱜᱟ ᱛᱤ ᱫᱚ ᱢᱚᱠᱟ ᱨᱮ ᱫᱚᱦᱚᱭ ᱢᱮ᱾ ᱦᱮᱸ, ᱡᱚᱡᱚᱢ ᱛᱤ ᱫᱚᱦᱚᱭ ᱛᱟᱢ᱾ ᱦᱮᱸ, ᱦᱳᱭ, ᱦᱳᱭ, ᱚᱱᱛᱮ᱾ ᱯᱮ ᱫᱷᱟᱣ ᱫᱚᱦᱚᱣᱟᱜ ᱢᱮ ᱚᱱᱠᱟ ᱜᱮ᱾ ᱫᱚᱦᱚ ᱩᱛᱟᱹᱨ ᱢᱮ, ᱫᱚᱦᱚ, ᱯᱮ ᱫᱷᱟᱣ ᱫᱚᱦᱚᱭᱟ, ᱚᱱᱟ ᱫᱚᱦᱚ ᱩᱛᱟᱹᱨ ᱢᱮ᱾ ᱚᱞᱯᱚ ᱜᱮ ᱦᱟᱛᱟᱣ ᱢᱮ ᱥᱮ᱾ ᱚᱞᱯᱚ, ᱚᱞᱯᱚ, ᱚᱞᱯᱚ ᱦᱟᱛᱟᱣ ᱢᱮ᱾ ᱦᱮᱸ, ᱯᱮ ᱫᱷᱟᱣ᱾ ᱟᱨ ᱢᱤᱫ ᱫᱷᱟᱣ ᱦᱟᱛᱟᱣ ᱢᱮ᱾ ᱞᱟᱹᱭ ᱢᱮ ᱵᱟᱵᱟ, ᱞᱟᱹᱭ ᱢᱮ, ᱞᱟᱹᱭ ᱢᱮ᱾ ᱞᱟᱹᱭ ᱢᱮ᱾ ᱵᱟᱵᱟ ᱧᱩᱛᱩᱢ ᱛᱮ᱾ ᱢᱟ ᱵᱟᱵᱟ, ᱛᱮᱦᱮᱧ ᱫᱚ ᱡᱚᱢ᱾ ᱛᱮᱦᱮᱧ ᱫᱚ ᱱᱟᱣᱟ ᱜᱮᱸᱫᱟᱜ ᱫᱚ ᱵᱟᱠᱚ ᱨᱟᱠᱟᱵ ᱠᱚᱣᱟ᱾ ᱛᱮᱦᱮᱧ ᱫᱚ ᱟᱞᱚᱯᱮ ᱨᱟᱠᱟᱵ ᱠᱚᱣᱟ, ᱛᱮᱦᱮᱧ ᱫᱚ᱾ ᱵᱟᱝ ᱚᱥᱩᱵᱤᱫᱷᱟ, ᱚᱱᱟ ᱜᱮᱛᱚ ᱦᱟᱸᱜ᱾ ᱵᱟᱝ ᱚᱥᱩᱵᱤᱫᱷᱟ, ᱨᱟᱠᱟᱵ ᱦᱩᱭᱩᱜᱼᱟ᱾ ᱜᱚᱴᱟ ᱦᱟᱸᱜ ᱠᱷᱟᱱ᱾ ᱵᱟᱝ ᱯᱚᱦᱚᱸᱪᱟᱜᱼᱟ, ᱵᱟᱝ᱾ ᱠᱚᱨᱟᱣ ᱠᱟᱫᱟ ᱞᱮ, ᱠᱚᱨᱟᱣ ᱠᱟᱫᱟ ᱞᱮ ᱞᱟᱦᱟ ᱛᱮ᱾ ᱟᱪᱪᱷᱟ, ᱴᱷᱤᱠ ᱜᱮᱭᱟ᱾ ᱫᱟᱫᱩ᱾ ᱵᱟᱵᱟ ᱧᱩᱛᱩᱢ ᱛᱮ ᱦᱟᱴ ᱦᱤᱞᱳᱜ ᱨᱟᱠᱟᱵ, ᱛᱮᱦᱮᱧ ᱦᱚᱸ ᱨᱟᱠᱟᱵ᱾ ᱫᱷᱩᱯ ᱵᱤᱱ ᱫᱷᱚᱨᱟᱣ ᱠᱮᱫᱟ? ᱱᱚᱝᱠᱟ ᱛᱮᱜᱮ ᱠᱚ ᱪᱟᱞᱟᱜᱼᱟ᱾ ᱟᱫᱚ ᱦᱟᱸᱰᱮ ᱠᱚ ᱯᱟᱞᱟᱴ ᱚᱲᱟᱜ᱾ ᱦᱮᱸ, ᱦᱮᱸ, ᱦᱟᱸᱰᱮ ᱠᱚ ᱯᱟᱞᱟᱴ ᱚᱲᱟᱜ᱾ ᱦᱟᱸᱰᱮ ᱠᱚ ᱯᱟᱞᱟᱴ᱾ ᱦᱮᱸ? ᱱᱚᱰᱮ ᱜᱮ᱾ ᱱᱚᱰᱮ ᱜᱮ? ᱦᱟᱸᱰᱮ ᱜᱮ᱾ ᱪᱷᱩᱨᱚᱜ ᱢᱮ, ᱪᱷᱩᱨᱚᱜ᱾ ᱛᱟᱦᱞᱮ ᱯᱟᱞᱟᱴ᱾ ᱵᱩᱡᱽ ᱫᱚᱧ ᱧᱟᱢ ᱮᱫᱟ, ᱟᱫᱚ ᱡᱚᱛᱚ ᱜᱤᱧ ᱵᱩᱡᱟ᱾ ᱟᱫᱚ ᱪᱮᱫ ᱮᱢ ᱵᱩᱡᱽ ᱫᱟ? ᱠᱚᱨᱟᱣ ᱟᱹᱜᱩᱭᱮᱫ ᱛᱮᱠᱚ ᱟᱫᱚ᱾ ᱟᱫᱚ ᱟᱸᱡᱚᱢ ᱵᱤᱱ ᱜᱚᱢᱠᱮ᱾ ᱱᱚᱰᱮ ᱫᱚ ᱵᱟᱝ᱾ ᱱᱤᱭᱟᱹ ᱫᱚ ᱡᱟᱭᱜᱟ ᱵᱤᱥᱮᱥ ᱱᱚᱜᱼᱚ ᱱᱤᱝᱠᱟᱹ ᱠᱟᱹᱢᱤᱜ ᱠᱟᱱᱟ᱾ ᱦᱮᱸ᱾ ᱯᱟᱹᱦᱤᱞ ᱫᱚᱠᱚ ᱞᱟᱹᱭ ᱛᱟᱦᱮᱸᱜᱼᱟ ᱡᱮ ᱢᱤᱫ ᱯᱤᱲᱦᱤ, ᱵᱟᱨ ᱯᱤᱲᱦᱤ, ᱯᱮ ᱯᱤᱲᱦᱤ ᱩᱞᱴᱟᱹᱜᱼᱟ, ᱛᱚᱵᱮ ᱞᱮ ᱵᱷᱟᱸᱰᱟᱱᱚᱜᱼᱟ᱾ ᱦᱮᱸ, ᱦᱮᱸ, ᱦᱮᱸ᱾ ᱟᱫᱚ ᱱᱟᱦᱟᱜ ᱚᱱᱟ ᱠᱷᱟᱹᱛᱤᱨ ᱛᱮ ᱦᱟᱯᱳᱭ ᱱᱤᱛᱚᱜ ᱤᱧ ᱛᱮᱞ ᱱᱟᱦᱟᱱᱚᱜ ᱠᱟᱱᱟ, ᱛᱤᱥ ᱤᱧ ᱵᱷᱟᱸᱰᱟᱱᱚᱜᱼᱟ, ᱵᱟᱹᱧ ᱵᱷᱟᱸᱰᱟᱱᱚᱜᱼᱟ, ᱴᱷᱤᱠ ᱵᱟᱹᱱᱩᱜᱼᱟ᱾ ᱚᱱᱟ ᱦᱚᱛᱮᱡ ᱛᱮᱜᱮ ᱱᱟᱣᱟ ᱵᱚᱥᱛᱨᱚ ᱛᱮᱠᱚ ᱨᱟᱠᱟᱵ ᱤᱫᱤᱭᱮᱫ ᱠᱚᱣᱟ᱾ ᱦᱮᱸ᱾ ᱚᱱᱟ ᱦᱚᱸ ᱴᱷᱤᱠ ᱜᱮᱭᱟ᱾ ᱚᱱᱟ ᱫᱚ ᱞᱟᱹᱭ ᱟᱞᱟᱝ ᱵᱚᱱ᱾ ᱟᱪᱪᱷᱟ, ᱫᱮᱱ, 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 ᱚᱱᱟ ᱫᱚ ᱟᱞᱟᱫᱟ ᱠᱟᱛᱷᱟ᱾ ᱟᱵᱚ ᱫᱚ ᱡᱟᱦᱟᱸ ᱠᱟᱱᱟ ᱟᱥᱚᱞᱟᱜ, ᱚᱱᱟᱜᱮ᱾ ᱢᱚᱦᱚᱞ ᱡᱟᱦᱟᱸᱭ ᱠᱟᱹᱢᱤᱭᱟ, ᱠᱤᱱᱛᱩ ᱟᱥᱚᱞᱟᱜ ᱮ ᱠᱟᱹᱢᱤᱭᱟ᱾ ᱟᱥᱚᱞᱟᱜ᱾ ᱦᱳᱭ᱾ ᱠᱤᱱᱛᱩ ᱚᱠᱚᱭ ᱪᱮᱫ ᱮ ᱪᱤᱠᱟᱹᱭᱮᱫᱟ ᱵᱟᱭ ᱪᱤᱠᱟᱹᱭᱮᱫᱟ, ᱚᱱᱟ ᱫᱚ ᱵᱟᱝ ᱮᱢ ᱜᱟᱱᱚᱜᱼᱟ᱾ ᱚᱱᱟ ᱫᱚ ᱥᱮᱨᱣᱟ ᱨᱮ ᱛᱤᱸᱜᱩᱱ ᱠᱟᱱᱟ ᱵᱟᱠᱷᱟᱱ᱾ ᱛᱮᱦᱮᱧ ᱫᱚ ᱱᱚᱝᱠᱟ ᱠᱟᱱᱟ᱾ ᱱᱤᱛᱚᱜ ᱵᱚᱸᱜᱟ ᱵᱩᱨᱩ ᱚᱱᱟ ᱚᱵᱚᱥᱛᱷᱟ ᱛᱮ ᱠᱚ ᱪᱟᱞᱟᱜᱼᱟ᱾ ᱠᱩᱲᱤ ᱦᱚᱯᱚᱱ ᱦᱚᱸ ᱟᱨ ᱚᱲᱟᱜ ᱞᱮ ᱪᱟᱞᱟᱜᱼᱟ᱾ ᱦᱮᱸ, ᱟᱹᱜᱩ ᱠᱚ, ᱢᱟᱱᱟᱣ ᱵᱟᱠᱷᱨᱟ᱾ ᱪᱚᱴ ᱥᱮᱫ ᱠᱚᱭᱚᱜ ᱢᱮ, ᱪᱚᱴ ᱥᱮᱫ, ᱪᱚᱴ ᱥᱮᱫ᱾ ᱡᱚᱡᱚᱢ ᱛᱤ ᱛᱮ᱾ ᱦᱮᱸ, ᱡᱚᱦᱟᱨ, ᱡᱚᱦᱟᱨ, ᱡᱚᱦᱟᱨ᱾ ᱞᱮᱸᱜᱟ ᱛᱤ ᱛᱮ᱾ ᱦᱮᱸ, ᱞᱮᱸᱜᱟ ᱛᱤ ᱛᱮ᱾ ᱵᱟᱵᱟᱣᱟᱜ ᱧᱩᱛᱩᱢ᱾ ᱵᱟᱵᱟᱣᱟᱜ ᱧᱩᱛᱩᱢ ᱛᱮ ᱥᱚᱡ ᱵᱷᱤᱸᱫᱟᱹᱲ᱾ ᱦᱳᱭ᱾ ᱟᱪᱪᱷᱟ, ᱚᱱᱟ ᱥᱟᱠᱟᱢ ᱟᱛᱮ᱾ ᱱᱚᱰᱮ ᱢᱤᱫᱴᱟᱝ ᱢᱤᱫᱴᱟᱝ ᱮᱢᱟᱭ ᱢᱮ᱾ ᱵᱟᱨᱭᱟ ᱫᱚ, ᱞᱮᱸᱜᱟ ᱡᱚᱡᱚᱢ ᱛᱤ ᱛᱮ᱾ ᱚᱱᱠᱟ ᱫᱚ, ᱚᱱᱠᱟ ᱫᱚ ᱵᱟᱝ, ᱚᱱᱠᱟ ᱫᱚ ᱵᱟᱝ᱾ ᱥᱟᱵ ᱢᱮ, ᱥᱟᱵ ᱢᱮ, ᱥᱟᱵ ᱢᱮ, ᱥᱟᱵ ᱢᱮ, ᱚᱱᱠᱟ, ᱵᱟᱝ, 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 ᱥᱟᱵ ᱢᱮ, ᱥᱟᱵ ᱢᱮ, ᱥᱟᱵ ᱢᱮ, ᱚᱱᱟ ᱥᱟᱠᱟᱢ ᱫᱚ ᱥᱟᱵ ᱢᱮ᱾ ᱦᱮᱸ, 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 ᱦᱮᱸ᱾ ᱞᱟᱛᱟᱨ, ᱞᱟᱛᱟᱨ, ᱪᱮᱛᱟᱱ ᱛᱤ ᱟᱨ ᱟᱹᱪᱩᱨ, ᱦᱮᱸ, ᱦᱮᱸ, ᱢᱟ ᱦᱩᱭ ᱮᱱᱟ᱾ ᱦᱮᱸ᱾ ᱜᱚᱴ ᱠᱟᱛᱮ, ᱜᱚᱴ ᱠᱟᱛᱮ, ᱜᱚᱴ ᱠᱟᱛᱮ᱾ ᱦᱳᱭ, ᱜᱚᱴ ᱠᱟᱛᱮ, ᱦᱳᱭ᱾ ᱱᱚᱰᱮ, ᱱᱚᱰᱮ, ᱦᱳᱭ᱾ ᱱᱚᱛᱮ, ᱱᱚᱛᱮ, ᱱᱚᱛᱮ᱾ ᱯᱮᱭᱟ ᱥᱟᱠᱟᱢ ᱥᱟᱵ ᱦᱩᱭᱩᱜᱼᱟ᱾ ᱦᱮᱸ᱾ ᱱᱚᱛᱮ, ᱱᱚᱛᱮ, ᱟᱪᱪᱷᱟ, ᱦᱮᱸ, ᱥᱟᱵ, ᱦᱳᱭ᱾ ᱦᱮᱸ, ᱟᱹᱨᱩᱵᱚᱜ ᱢᱮ᱾ ᱦᱟᱸᱰᱮᱢ ᱟᱹᱨᱩᱵᱚᱜᱼᱟ, ᱟᱹᱨᱩᱵᱚᱜ ᱢᱮ᱾ ᱛᱤ, ᱛᱤ, ᱦᱮᱸ᱾ ᱟᱹᱨᱩᱵᱚᱜ ᱢᱮ᱾ ᱦᱮᱸ᱾ ᱞᱟᱛᱟᱨ ᱫᱷᱟᱨᱮ, ᱞᱟᱛᱟᱨ ᱫᱷᱟᱨᱮ, ᱮᱱᱟ ᱞᱮᱠᱟ ᱞᱟᱛᱟᱨ ᱫᱷᱟᱨᱮ ᱥᱟᱵ ᱢᱮ᱾ ᱦᱳᱭ᱾ ᱞᱟᱛᱟᱨ, ᱞᱟᱛᱟᱨ, ᱞᱟᱛᱟᱨ᱾ ᱯᱩᱨᱩᱫᱷᱩᱞ ᱧᱩᱛᱩᱢ ᱛᱮ, ᱯᱩᱨᱩᱫᱷᱩᱞ᱾ ᱱᱚᱣᱟ ᱫᱚ ᱯᱩᱨᱩᱫᱷᱩᱞ ᱧᱩᱛᱩᱢ ᱛᱮ ᱢᱟ ᱜᱚᱸᱥᱟᱭ᱾ ᱟᱬᱜᱚ ᱧᱚᱜ ᱢᱮ᱾ ᱟᱬᱜᱚ ᱧᱚᱜ ᱢᱮ᱾ ᱦᱟᱱᱛᱮ ᱨᱮ, ᱵᱟᱵᱟ ᱧᱩᱛᱩᱢ ᱛᱮ᱾ ᱞᱮᱸᱜᱟ ᱛᱤ ᱛᱮ ᱚᱱᱟ ᱫᱚ᱾ ᱞᱮᱸᱜᱟ ᱛᱤ ᱛᱮ, ᱚᱱᱠᱟ ᱜᱮ ᱥᱟᱵᱚᱜᱼᱟ᱾ ᱱᱚᱜᱼᱚ ᱱᱚᱝᱠᱟ ᱥᱟᱵᱚᱜᱼᱟ, ᱱᱚᱝᱠᱟ᱾ ᱦᱮᱸ, ᱦᱮᱸ, ᱴᱷᱤᱠ, ᱴᱷᱤᱠ, ᱦᱮᱸ᱾ ᱵᱮᱣᱦᱟᱨ ᱦᱩᱭᱩᱜ ᱠᱟᱱᱟ᱾ ᱦᱟᱱᱛᱮ ᱧᱚᱜ ᱟᱞᱚᱢ ᱵᱷᱤᱲᱚᱜᱼᱟ, ᱟᱞᱚᱢ ᱵᱷᱤᱲᱚᱜᱼᱟ᱾ ᱦᱟᱱᱛᱮ ᱧᱚᱜ ᱢᱮ᱾ ᱦᱳᱭ, ᱦᱳᱭ, ᱦᱳᱭ᱾ ᱦᱮᱸ, ᱟᱞᱚᱢ ᱵᱷᱤᱲᱚᱜ ᱢᱟ, ᱦᱳᱭ᱾ ᱪᱟᱯᱤ ᱢᱮ, ᱪᱟᱯᱤ ᱢᱮ, ᱪᱟᱯᱤ ᱢᱮ᱾ ᱦᱮᱸ, ᱪᱟᱯᱤ ᱢᱮ᱾ ᱫᱟᱹᱛᱟᱹᱱᱤ, ᱟᱹᱨᱩᱵ ᱯᱷᱟᱨᱪᱟ ᱢᱮ᱾ ᱫᱟᱹᱛᱟᱹᱱᱤ᱾ ᱫᱟᱹᱛᱟᱹᱱᱤ ᱞᱟᱦᱟ᱾ ᱫᱟᱹᱛᱟᱹᱱᱤ ᱞᱟᱦᱟ᱾ ᱦᱮᱸ, ᱫᱟᱹᱛᱟᱹᱱᱤ᱾ ᱵᱟᱨᱭᱟ ᱡᱚᱡᱚᱢ ᱛᱤ ᱛᱮ᱾ ᱵᱟᱨᱭᱟ ᱡᱚᱡᱚᱢ ᱛᱤ ᱛᱮ᱾ ᱟᱹᱨᱩᱵ ᱢᱮ ᱦᱟᱸᱰᱮ, ᱦᱟᱸᱰᱮ, ᱦᱟᱸᱰᱮ᱾ ᱟᱹᱨᱩᱵ ᱢᱮ ᱦᱟᱸᱰᱮ, ᱦᱳᱭ᱾ ᱦᱳᱭ, ᱦᱳᱭ, ᱦᱮᱸ᱾ ᱡᱚᱡᱚᱢ ᱛᱤ ᱛᱮ ᱵᱟᱨᱭᱟ᱾ ᱢᱤᱫᱴᱟᱝ, ᱢᱤᱫᱴᱟᱝ, ᱢᱤᱫᱴᱟᱝ᱾ ᱵᱟᱝ, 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 ᱱᱤᱝᱠᱟᱹ ᱥᱟᱵ ᱛᱮ ᱚᱱᱟ ᱡᱮᱞᱮᱧ ᱛᱮ, ᱡᱮᱞᱮᱧ ᱛᱮ, ᱢᱤᱫᱴᱟᱝ, ᱢᱤᱫᱴᱟᱝ ᱮᱢᱟᱭ ᱢᱮ, ᱢᱤᱫᱴᱟᱝ, ᱢᱤᱫᱴᱟᱝ, ᱦᱮᱸ, ᱦᱮᱸ᱾ ᱵᱟᱝ, ᱛᱤ ᱪᱮᱛᱟᱱ ᱛᱮ, ᱦᱮᱸ, ᱦᱮᱸ, ᱦᱮᱸ᱾ ᱟᱹᱨᱩᱵ ᱢᱮ᱾ ᱚᱱᱟ ᱵᱚᱱ ᱥᱟᱡᱟᱣ ᱫᱟ ᱵᱚᱱ᱾ ᱦᱳᱭ, ᱥᱟᱡᱟᱣ, ᱥᱟᱡᱟᱣ᱾ ᱞᱮᱸᱜᱟ ᱛᱤ ᱛᱮ, ᱞᱮᱸᱜᱟ ᱛᱤ ᱛᱮ᱾ ᱞᱮᱸᱜᱟ ᱛᱤ ᱟᱹᱨᱩᱵ ᱛᱟᱢ, ᱞᱮᱸᱜᱟ ᱛᱤ ᱟᱹᱨᱩᱵ ᱛᱟᱢ᱾ ᱟᱹᱨᱩᱵ ᱛᱟᱢ, ᱟᱹᱨᱩᱵ ᱛᱟᱢ᱾ ᱵᱟᱱᱟ ᱦᱚᱲ ᱜᱮ ᱠᱤᱱᱛᱩ ᱚᱸᱰᱮ ᱫᱚ ᱨᱚᱲᱟ᱾ ᱦᱮᱸ, ᱨᱚᱲᱟ ᱵᱤᱱ᱾ ᱥᱟᱡᱟᱣ ᱫᱟ ᱵᱚᱱ᱾ ᱱᱩᱭ ᱫᱚ ᱵᱷᱟᱸᱰᱟᱱ ᱦᱤᱞᱳᱜ ᱠᱚᱲᱟ, ᱱᱩᱭ ᱫᱚ ᱛᱮᱦᱮᱧ ᱫᱚ ᱵᱟᱝ᱾ ᱟᱪᱪᱷᱟ, ᱟᱨ ᱛᱤ ᱠᱷᱚᱱ ᱜᱮ ᱱᱚᱰᱮ ᱮᱢ ᱢᱮ᱾ ᱢᱟᱨᱟᱝ ᱵᱩᱨᱩ ᱧᱩᱛᱩᱢ ᱛᱮ ᱮᱢ ᱢᱮ᱾ ᱯᱮ ᱪᱷᱚᱴ ᱮᱢ ᱢᱮ᱾ ᱵᱟᱠᱷᱟᱱ ᱵᱟᱝ ᱦᱩᱭᱩᱜ ᱠᱟᱱᱟ, ᱵᱟᱝ, ᱩᱱᱤ ᱫᱚ ᱥᱟᱡᱟᱣ ᱫᱟᱵᱚᱱ᱾ ᱥᱟᱡᱟᱣ, ᱦᱳᱭ᱾ ᱥᱟᱡᱟᱣ ᱦᱩᱭᱩᱜ ᱠᱟᱱᱟ᱾ ᱵᱚᱸᱜᱟ ᱫᱚ ᱟᱹᱣᱨᱤ ᱦᱩᱭᱩᱜᱼᱟ᱾ ᱜᱚᱴ ᱠᱟᱛᱮ ᱫᱚᱦᱚᱣᱟᱜ ᱢᱮ, ᱦᱮᱸ᱾ ᱯᱮ ᱫᱷᱟᱣ᱾ ᱢᱟ, ᱫᱮᱨᱤᱭᱟᱜ᱾ ᱪᱤᱯᱤ ᱢᱮ, ᱪᱤᱯᱤ ᱢᱮ᱾ ᱩᱱᱤ ᱫᱚ ᱥᱟᱡᱟᱣ ᱦᱩᱭᱩᱜ ᱠᱟᱱᱟ᱾ ᱟᱹᱣᱨᱤ ᱵᱚᱱ ᱵᱟᱝ ᱠᱷᱟᱱ᱾ ᱟᱨ ᱢᱤᱫ ᱫᱷᱟᱣ᱾ ᱟᱹᱣᱨᱤ ᱵᱚᱱ ᱵᱚᱸᱜᱟᱭᱟ᱾ ᱦᱮᱸ, ᱱᱚᱰᱮ ᱫᱚᱦᱚ, ᱱᱚᱰᱮ ᱫᱚᱦᱚ᱾ ᱚᱱᱟ ᱪᱮᱛᱟᱱ ᱨᱮ, ᱚᱱᱟ ᱪᱮᱛᱟᱱ ᱨᱮ᱾ ᱟᱹᱨᱩᱵᱚᱜ ᱢᱮ᱾ ᱟᱹᱨᱩᱵᱚᱜ ᱢᱮ᱾ ᱢᱟ, ᱚᱱᱟᱴᱟᱜ ᱢᱟ᱾ ᱯᱮ ᱫᱷᱟᱣ᱾ ᱦᱳᱭ᱾ ᱟᱪᱪᱷᱟ, ᱯᱩᱨᱩᱫᱷᱩᱞ ᱧᱩᱛᱩᱢ ᱛᱮ᱾ ᱦᱮᱸ, ᱯᱩᱨᱩᱫᱷᱩᱞ ᱧᱩᱛᱩᱢ᱾ ᱵᱟᱱᱟ ᱦᱚᱲ ᱜᱮᱞᱤᱧ ᱨᱚᱲᱟ᱾ ᱨᱚᱲ ᱛᱮᱫᱚ ᱦᱟᱸᱜ ᱵᱟᱝ᱾ ᱱᱤᱛᱚᱜ ᱫᱚ ᱟᱹᱣᱨᱤ ᱥᱟᱡᱟᱣ ᱦᱩᱭᱩᱜ ᱠᱟᱱᱟ᱾ ᱵᱟᱝ ᱨᱮᱦᱚᱸ ᱮᱢ ᱦᱩᱭᱩᱜ ᱠᱟᱱᱟ ᱚᱱᱟ᱾ ᱦᱮᱸ, ᱦᱮᱸ, ᱯᱩᱨᱩᱫᱷᱩᱞ ᱧᱩᱛᱩᱢ ᱛᱮ᱾ ᱟᱹᱨᱩᱵᱚᱜ ᱢᱮ᱾ ᱠᱟᱹᱡ ᱫᱚᱦᱚ ᱠᱟᱜ ᱢᱮ᱾ ᱟᱹᱨᱩᱵᱚᱜ ᱢᱮ᱾ ᱚᱱᱛᱮ ᱨᱮ ᱫᱚᱦᱚ ᱠᱟᱜ ᱢᱮ᱾ ᱟᱹᱞᱤᱧ ᱫᱚ ᱞᱮᱸᱜᱟ ᱛᱤ ᱛᱮ᱾ ᱪᱮᱛᱟᱱ ᱨᱮ, ᱚᱱᱟ ᱪᱮᱛᱟᱱ ᱨᱮ᱾ ᱯᱷᱟᱥᱴ ᱫᱚ ᱞᱮᱸᱜᱟ ᱛᱤ ᱛᱮ᱾ ᱦᱮᱸ, ᱦᱮᱸ, ᱴᱷᱤᱠ ᱜᱮᱭᱟ᱾ ᱢᱟ ᱪᱤᱠᱟᱹᱭᱟᱜ ᱢᱮ᱾ ᱞᱮᱸᱜᱟ ᱛᱤ ᱟᱹᱵᱩᱠ ᱢᱮ ᱵᱟ᱾ ᱮᱭ, ᱱᱚᱰᱮ ᱠᱟᱹᱴᱤᱡ ᱤᱭᱟᱹ ᱵᱚᱱ ᱫᱚᱦᱚᱭᱟᱵᱚᱱ᱾ ᱚᱸᱰᱮ ᱵᱚᱱ, ᱦᱮᱸ, ᱱᱚᱰᱮ ᱠᱟᱹᱴᱤᱡ ᱯᱷᱟᱸᱠ ᱵᱚᱱ ᱫᱚᱦᱚᱭᱟ᱾ ᱥᱚᱢᱚᱭ, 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 ᱦᱮᱸ, ᱦᱮᱸ᱾ ᱦᱳᱭ, ᱦᱳᱭ᱾ ᱞᱮᱸᱜᱟ ᱛᱤ, ᱞᱮᱸᱜᱟ ᱛᱤ᱾ ᱥᱚᱢᱚᱭ᱾ ᱱᱤᱛᱚᱜ ᱫᱚ ᱟᱫᱚ ᱯᱷᱟᱸᱠᱟ, ᱱᱚᱣᱟ ᱥᱟᱢᱟᱝ ᱴᱟᱜ ᱫᱚ ᱯᱷᱟᱸᱠᱟ ᱫᱚᱦᱚᱭ ᱯᱮ᱾ ᱴᱷᱤᱠ, ᱱᱚᱣᱟ ᱫᱚ ᱪᱮᱫ ᱠᱟᱱ ᱛᱟᱵᱚᱱᱟ? ᱱᱚᱣᱟ ᱫᱚ ᱵᱷᱤᱛᱨᱤ ᱟᱢᱟᱜ ᱜᱮ ᱡᱚᱱᱛᱨᱚ᱾ ᱱᱩᱭ ᱫᱚ ᱢᱟᱹᱡᱷᱤ᱾ ᱵᱟᱠᱷᱮᱲᱟ, ᱵᱟᱠᱷᱮᱲᱟ ᱢᱟᱹᱡᱷᱤ᱾ ᱟᱪᱪᱷᱟ, ᱚᱸᱰᱮ ᱠᱷᱚᱱ ᱫᱚ ᱤᱧ ᱞᱮᱠᱟ᱾ ᱨᱟᱠᱟᱵ ᱞᱮᱢ, ᱨᱟᱠᱟᱵ ᱞᱮᱢ᱾ ᱤᱧ ᱞᱮᱠᱟ ᱫᱟᱹᱛᱟᱹᱱᱤ ᱪᱮᱫ ᱞᱮᱠᱟ? ᱤᱧ ᱞᱮᱠᱟ ᱫᱟᱹᱛᱟᱹᱱᱤ ᱪᱮᱫ ᱠᱚ ᱥᱟᱵ? ᱫᱟᱹᱛᱟᱹᱱᱤ ᱥᱟᱵ ᱢᱮ᱾ ᱦᱟᱱᱟᱴᱟᱜ, ᱦᱟᱱᱟᱴᱟᱜ ᱫᱟᱹᱛᱟᱹᱱᱤ᱾ ᱢᱟᱲᱟᱝ ᱵᱩᱨᱩᱣᱟᱜ ᱫᱟᱹᱛᱟᱹᱱᱤ, ᱦᱮᱸ᱾ ᱛᱤ ᱫᱚ ᱤᱭᱟᱹ ᱠᱟᱫᱟᱢ, ᱴᱷᱮᱠᱟᱣ ᱠᱟᱫᱟᱢ, ᱛᱤ ᱫᱚ ᱢᱩᱠᱷᱟ, ᱢᱩᱠᱷᱟ, ᱦᱮᱸ, ᱦᱮᱸ᱾ ᱱᱚᱰᱮ ᱢᱟᱨᱟᱝ ᱵᱩᱨᱩ ᱴᱷᱮᱱ ᱵᱷᱤᱲᱟᱹᱣ ᱢᱮ᱾ ᱤᱠᱲᱩᱢᱚᱜ ᱢᱮ, ᱦᱳᱭ, ᱦᱳᱭ, ᱦᱳᱭ᱾ ᱦᱟᱯᱮ᱾ ᱦᱳᱭ, ᱦᱳᱭ᱾ ᱦᱮᱸ, ᱦᱮᱸ, ᱴᱷᱤᱠ ᱜᱮᱭᱟ᱾ ᱦᱮᱸ᱾ ᱵᱟᱱᱟ ᱦᱚᱲ ᱜᱮ ᱮᱵᱟᱨ ᱤᱠᱲᱩᱢᱚᱜ ᱢᱮ᱾ ᱦᱮᱸ, ᱵᱟᱱᱟ ᱦᱚᱲ ᱜᱮ ᱤᱠᱲᱩᱢᱚᱜ ᱢᱮ᱾ ᱦᱮᱸ, ᱥᱟᱵ ᱠᱟᱜ ᱢᱮ᱾ ᱟᱫᱚ ᱞᱤᱧ ᱞᱟᱹᱭᱟᱜ ᱜᱮ, ᱠᱟᱹᱴᱤᱡ ᱪᱩᱞᱩᱝ ᱞᱤᱧ ᱞᱟᱹᱭᱟᱜ ᱜᱮ᱾ ᱥᱟᱵ ᱢᱮ᱾ ᱛᱮᱦᱮᱧ ᱱᱟᱜ ᱟᱵᱚ ᱱᱚᱜᱼᱚᱭ ᱡᱟᱦᱟᱸ ᱵᱤᱡᱚᱭ ᱪᱚᱱᱫᱨᱚ ᱥᱚᱨᱮᱱ ᱜᱚᱢᱠᱮ ᱛᱟᱵᱚᱱ, ᱟᱡ ᱡᱟᱱᱟᱢ ᱟᱯᱟᱛ ᱨᱟᱢᱪᱚᱸᱫᱽᱨᱚ ᱥᱚᱨᱮᱱ ᱜᱚᱛᱚ ᱟᱠᱟᱱ, ᱩᱱᱤᱭᱟᱜ ᱵᱟᱠᱷᱨᱟ ᱛᱮ ᱛᱮᱦᱮᱧ ᱟᱵᱚ ᱱᱚᱜᱼᱚᱭ ᱵᱟᱸᱫᱷᱜᱷᱟᱴ ᱯᱩᱠᱷᱨᱤ ᱜᱷᱟᱴ ᱨᱮ ᱛᱮᱱ ᱱᱟᱦᱟᱱ ᱧᱩᱛᱩᱢ ᱛᱮᱵᱚᱱ ᱦᱮᱡ ᱟᱠᱟᱱᱟ᱾ ᱱᱤᱛᱚᱜ ᱠᱟᱲᱮ ᱵᱚᱱ ᱟᱬᱜᱚᱭᱟ ᱥᱮ ᱫᱟᱹᱛᱟᱹᱱᱤ ᱠᱚᱵᱚᱱ ᱮᱢ ᱪᱟᱞ ᱟᱠᱚᱣᱟ, ᱚᱱᱟ ᱨᱮᱱᱟᱜ ᱜᱮ ᱯᱳᱭᱞᱳ ᱵᱚᱱ ᱥᱟᱡᱟᱣ ᱠᱮᱫᱟ᱾ ᱱᱤᱛᱚᱜ ᱫᱚ ᱵᱚᱸᱜᱟ ᱵᱩᱨᱩ ᱠᱟᱹᱢᱤ ᱵᱚᱱ ᱮᱦᱚᱵ ᱮᱫᱟ᱾ ᱵᱚᱸᱜᱟ ᱵᱩᱨᱩ ᱵᱟᱠᱷᱮᱲ ᱤᱭᱟᱹᱭ ᱛᱟᱵᱚᱱᱟ ᱟᱵᱚ ᱜᱷᱟᱴ ᱱᱟᱭᱠᱮ ᱵᱟᱵᱟ ᱡᱟᱢᱟᱞᱯᱩᱨ ᱜᱷᱟᱴ ᱠᱷᱚᱱ ᱦᱮᱡ ᱥᱮᱴᱮᱨ ᱟᱠᱟᱱ ᱢᱟᱱᱚᱛᱟᱱ ᱥᱚᱢᱟᱭ ᱥᱚᱨᱮᱱ᱾ ᱢᱩᱨᱢᱩ, ᱥᱚᱢᱟᱭ ᱢᱩᱨᱢᱩ᱾ ᱜᱚᱸᱥᱟᱭ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱢᱟᱨᱟᱝ ᱵᱩᱨᱩ᱾ ᱟᱹᱵᱤᱱ ᱫᱚ, ᱢᱟᱨᱟᱝ ᱵᱩᱨᱩ᱾ ᱟᱹᱵᱤᱱ ᱫᱚ ᱵᱮᱥᱤ ᱟᱞᱚᱵᱤᱱ ᱨᱚᱲᱟ᱾ ᱦᱳᱭ᱾ ᱢᱚᱱᱮ ᱢᱚᱱᱮ ᱛᱮ᱾ ᱢᱚᱱᱮ ᱢᱚᱱᱮ ᱛᱮ᱾ ᱢᱟ ᱜᱚᱸᱥᱟᱭ᱾ ᱦᱳᱭ, ᱦᱳᱭ᱾ ᱛᱮᱦᱮᱧ ᱫᱚ᱾ ᱛᱮᱦᱮᱧ ᱫᱚ᱾ ᱛᱮᱞ ᱱᱟᱦᱟᱱ᱾ ᱛᱮᱞ ᱱᱟᱦᱟᱱ᱾ ᱥᱚᱨᱮᱱ ᱠᱚᱣᱟᱜ᱾ ᱥᱚᱨᱮᱱ ᱠᱚᱣᱟᱜ᱾ ᱜᱩᱥᱴᱤ ᱨᱮ᱾ ᱜᱩᱥᱴᱤ ᱨᱮ᱾ ᱛᱮᱞ ᱱᱟᱦᱟᱱ᱾ ᱛᱮᱞ ᱱᱟᱦᱟᱱ᱾ ᱧᱩᱛᱩᱢ ᱛᱮ᱾ ᱧᱩᱛᱩᱢ ᱛᱮ᱾ ᱯᱟᱪᱮ ᱜᱷᱟᱴᱮ ᱨᱮ᱾ ᱯᱟᱪᱮ ᱜᱷᱟᱴᱮ ᱨᱮ᱾ ᱫᱟᱹᱛᱟᱹᱱᱤ ᱛᱮ᱾ ᱫᱟᱹᱛᱟᱹᱱᱤ ᱛᱮ᱾ ᱫᱟᱹᱛᱟᱹᱱᱤ ᱠᱚᱜ ᱢᱮ᱾ ᱫᱟᱹᱛᱟᱹᱱᱤ ᱠᱚᱜ ᱢᱮ᱾ ᱟᱵ ᱠᱚᱜ ᱢᱮ᱾ ᱟᱵ ᱠᱚᱜ ᱢᱮ᱾ ᱦᱩᱛᱩᱢ ᱠᱚᱜ ᱢᱮ᱾ ᱦᱩᱛᱩᱢ ᱠᱚᱜ ᱢᱮ᱾ ᱯᱷᱟᱨᱪᱟ ᱠᱚᱜ ᱢᱮ᱾ ᱯᱷᱟᱨᱪᱟ ᱠᱚᱜ ᱢᱮ᱾ ᱯᱷᱟᱹᱨᱪᱤ ᱠᱚᱜ ᱢᱮ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱢᱟᱨᱟᱝ ᱵᱩᱨᱩ᱾ ᱢᱟᱨᱟᱝ ᱵᱩᱨᱩ᱾ ᱟᱢ ᱱᱤᱭᱟᱹ ᱜᱮ᱾ ᱱᱤᱭᱟᱹ ᱜᱮ᱾ ᱟᱞᱮ ᱫᱚ ᱜᱚᱸᱥᱟᱭ᱾ ᱟᱞᱮ ᱫᱚ ᱜᱚᱸᱥᱟᱭ᱾ ᱡᱚᱦᱟᱨ᱾ ᱪᱮᱫ ᱞᱮᱠᱟ ᱛᱟᱦᱮᱸ ᱠᱟᱱᱟ ᱚᱱᱠᱟ ᱫᱚᱦᱚᱭ ᱢᱮ᱾ ᱪᱮᱫ ᱞᱮᱠᱟ ᱛᱟᱦᱮᱸ ᱠᱟᱱᱟ ᱚᱱᱠᱟ ᱫᱚᱦᱚᱭ ᱢᱮ ᱥᱟᱠᱟᱢ ᱨᱮ᱾ ᱦᱮᱸ᱾ ᱟᱹᱨᱩᱵᱚᱜ ᱢᱮ ᱱᱚᱰᱮ᱾ ᱚᱱᱟᱴᱟᱜ᱾ ᱯᱩᱨᱩᱫᱷᱩᱞ ᱠᱚ ᱵᱚᱱ ᱮᱢᱟ ᱠᱚᱣᱟ, ᱪᱟᱞ ᱟᱠᱚᱣᱟ᱾ ᱵᱚᱸᱜᱟ ᱜᱚᱱᱛᱷᱚ ᱨᱮ ᱤᱭᱟᱹ ᱠᱟᱱ ᱥᱮ ᱵᱟᱝ? ᱟᱥᱚᱞᱮ ᱚᱸᱰᱮ ᱠᱟᱹᱴᱤᱡ ᱫᱷᱟᱨᱥᱟᱝ ᱜᱮᱭᱟ, ᱫᱷᱟᱨᱥᱟᱝ᱾ ᱚᱸᱰᱮ, ᱦᱳᱭ, ᱚᱸᱰᱮ ᱵᱷᱤᱲᱟᱹᱣ ᱠᱟᱜ ᱢᱮᱥᱮ ᱠᱷᱟᱹᱞᱤ᱾ ᱵᱟᱱᱟᱨ ᱜᱮ ᱵᱷᱤᱲᱟᱹᱣ ᱠᱟᱜ ᱢᱮ᱾ ᱵᱟᱱᱟᱨ ᱜᱮ ᱵᱷᱤᱲᱟᱹᱣ ᱠᱟᱜ ᱢᱮ᱾ ᱟᱪᱪᱷᱟ, ᱴᱷᱤᱠ ᱜᱮᱭᱟ᱾ ᱵᱟᱱᱟᱨ ᱜᱮ ᱵᱷᱤᱲᱟᱹᱣ ᱠᱟᱜ ᱢᱮ, ᱦᱮᱸ, ᱵᱟᱱᱟᱨ ᱜᱮ᱾ ᱢᱟ, ᱥᱟᱵ ᱢᱮ, ᱚᱱᱟ ᱫᱟᱹᱛᱟᱹᱱᱤ᱾ ᱢᱟ, ᱵᱷᱤᱲᱟᱹᱣ ᱢᱮ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱢᱟ ᱜᱚᱸᱥᱟᱭ᱾ ᱛᱮᱦᱮᱧ ᱫᱚ᱾ ᱛᱮᱦᱮᱧ ᱫᱚ᱾ ᱥᱚᱨᱮᱱ ᱠᱚᱣᱟᱜ᱾ ᱥᱚᱨᱮᱱ ᱠᱚᱣᱟᱜ᱾ ᱜᱩᱥᱴᱤ ᱨᱮ᱾ ᱜᱩᱥᱴᱤ ᱨᱮ᱾ ᱛᱮᱞ ᱱᱟᱦᱟᱱ᱾ ᱛᱮᱞ ᱱᱟᱦᱟᱱ᱾ ᱧᱩᱛᱩᱢ ᱛᱮ᱾ ᱧᱩᱛᱩᱢ ᱛᱮ᱾ ᱯᱟᱪᱮ ᱜᱷᱟᱴᱮ ᱨᱮ᱾ ᱯᱟᱪᱮ ᱜᱷᱟᱴᱮ ᱨᱮ᱾ ᱫᱟᱹᱛᱟᱹᱱᱤ ᱛᱮ᱾ ᱫᱟᱹᱛᱟᱹᱱᱤ ᱛᱮ᱾ ᱫᱟᱹᱛᱟᱹᱱᱤ ᱠᱚᱜ ᱯᱮ᱾ ᱫᱟᱹᱛᱟᱹᱱᱤ ᱠᱚᱜ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱨᱟᱢ ᱥᱚᱨᱮᱱ᱾ ᱨᱟᱢ ᱥᱚᱨᱮᱱ᱾ ᱜᱚᱡ ᱱᱟᱢ᱾ ᱜᱚᱡ ᱱᱟᱢ᱾ ᱩᱢ ᱱᱟᱢ᱾ ᱩᱢ ᱱᱟᱢ᱾ ᱫᱟᱜ ᱱᱟᱢ᱾ ᱫᱷᱚᱨᱚᱢ ᱱᱟᱢ᱾ ᱢᱟ ᱜᱚᱸᱥᱟᱭ᱾ ᱛᱮᱦᱮᱧ ᱫᱚ ᱛᱮᱞ ᱱᱟᱦᱟᱱ ᱧᱩᱛᱩᱢ ᱛᱮ ᱯᱟᱪᱮ ᱜᱷᱟᱴᱮ ᱨᱮ ᱫᱟᱹᱛᱟᱹᱱᱤ ᱛᱮ ᱫᱟᱹᱛᱟᱹᱱᱤ ᱠᱚᱜ ᱢᱮ, ᱟᱵ ᱠᱚᱜ ᱢᱮ, ᱦᱩᱛᱩᱢ ᱠᱚᱜ ᱢᱮ, ᱯᱷᱟᱨᱪᱟ ᱠᱚᱜ ᱢᱮ, ᱯᱷᱟᱹᱨᱪᱤ ᱠᱚᱜ ᱢᱮ᱾ ᱟᱢ ᱱᱤᱭᱟᱹ ᱜᱮ ᱟᱞᱮ ᱫᱚ ᱜᱚᱸᱥᱟᱭ᱾ ᱛᱟᱹᱞᱤᱧ ᱯᱮ ᱜᱚᱸᱥᱟᱭ᱾ ᱟᱯᱮ ᱱᱤᱭᱟᱹ ᱜᱮ ᱟᱹᱞᱤᱧ ᱫᱚ ᱜᱚᱸᱥᱟᱭ᱾ ᱢᱟ ᱫᱚᱦᱚᱭ ᱢᱮ᱾ ᱪᱮᱫ ᱠᱟᱛᱷᱟ ᱠᱟᱱᱟ? ᱠᱟᱛᱷᱟ ᱫᱚ? ᱦᱳᱭ᱾ ᱟᱹᱨᱩᱵᱚᱜ ᱢᱮ ᱱᱚᱰᱮ᱾ ᱡᱚᱡᱚᱢ ᱛᱤ ᱛᱮ ᱦᱟᱸᱰᱮ ᱠᱟᱲᱮ ᱥᱟᱵ ᱢᱮ᱾ ᱠᱟᱹᱴᱤᱡ ᱠᱟᱹᱴᱤᱡ ᱮᱢ ᱵᱚᱸᱜᱟᱭᱟ, ᱵᱟᱠᱷᱟᱱ ᱟᱹᱰᱤ ᱜᱷᱟᱹᱲᱤᱡ ᱜᱮ ᱱᱚᱝᱠᱟ ᱱᱚᱝᱠᱟᱢ ᱜᱤᱰᱤᱭᱟ, ᱦᱮᱸ? ᱱᱚᱝᱠᱟ, ᱢᱟᱨᱚ, ᱥᱟᱵ ᱢᱮ᱾ ᱡᱚᱛᱚᱠᱷᱚᱱᱮ ᱞᱟᱹᱭ ᱫᱮ, ᱦᱳᱭ, ᱛᱚᱛᱚᱠᱷᱚᱱ ᱠᱟᱹᱴᱤᱡ ᱠᱟᱹᱴᱤᱡ ᱮᱢ ᱯᱮ ᱪᱷᱚᱴᱮᱢ ᱦᱟᱛᱟᱣᱟ ᱥᱟᱠᱟᱢ ᱠᱚ, ᱢᱟᱨᱚ᱾ ᱡᱚᱡᱚᱢ ᱛᱤ ᱛᱮ ᱦᱟᱛᱟᱣ, ᱜᱩᱨᱩ ᱜᱚᱢᱠᱮ ᱞᱟᱹᱭᱟᱭ, ᱟᱢ ᱫᱚ ᱚᱱᱟ ᱫᱚ ᱦᱳᱭ, ᱩᱱᱠᱩ ᱟᱢ ᱠᱟᱹᱴᱤᱡ ᱠᱟᱹᱴᱤᱡ ᱮᱢ᱾ ᱡᱚᱦᱟᱨ ᱜᱚᱸᱥᱟᱭ᱾ ᱟᱢ ᱟᱞᱚᱢ ᱩᱰᱩᱠᱚᱜᱼᱟ᱾ ᱢᱟᱨᱟᱝ ᱵᱩᱨᱩ᱾ ᱞᱟᱛᱟᱨ ᱨᱮ᱾ ᱦᱮᱸ᱾ ᱡᱚᱦᱟᱨ ᱜᱚᱸᱥᱟᱭ᱾ ᱢᱟᱨᱟᱝ ᱵᱩᱨᱩ᱾ ᱢᱟᱨᱟᱝ ᱵᱩᱨᱩ᱾ ᱢᱟ ᱜᱚᱸᱥᱟᱭ᱾ ᱛᱮᱦᱮᱧ ᱫᱚ ᱟᱵᱟᱨ ᱚᱱᱟ ᱨᱮ ᱛᱮᱞ ᱱᱟᱦᱟᱱ ᱧᱩᱛᱩᱢ ᱛᱮ ᱯᱟᱸᱪᱮ ᱜᱷᱟᱴᱮ ᱨᱮ ᱠᱟᱨᱟᱢ ᱫᱟᱨᱮ ᱞᱮ ᱵᱚᱸᱜᱟᱢ ᱠᱟᱱᱟ᱾ ᱢᱟ ᱜᱚᱸᱥᱟᱭ, ᱱᱚᱣᱟ ᱜᱮ ᱟᱛᱟᱝ ᱯᱮᱭᱟ, ᱫᱟᱨᱟᱢ ᱯᱮᱭᱟ, ᱯᱮᱨᱮᱡ ᱯᱮᱭᱟ᱾ ᱢᱟ ᱜᱚᱸᱥᱟᱭ, ᱛᱮᱦᱮᱧ ᱠᱷᱚᱱ ᱫᱚ ᱨᱚᱲ ᱛᱚᱨᱟ, ᱧᱩᱢ ᱛᱚᱨᱟ ᱞᱮ ᱧᱟᱢᱮ ᱢᱟ ᱜᱚᱸᱥᱟᱭ, ᱛᱚᱦᱚᱫ ᱦᱟᱲᱟᱫ ᱠᱚ ᱟᱞᱚ ᱞᱮ ᱧᱟᱢ ᱢᱟ ᱜᱚᱸᱥᱟᱭ᱾ ᱟᱢ ᱱᱤᱭᱟᱹ ᱜᱮ ᱟᱞᱮ ᱫᱚ ᱜᱚᱸᱥᱟᱭ ᱡᱚᱦᱟᱨ᱾ ᱵᱮᱥ ᱧᱚᱜ ᱥᱟᱵ ᱛᱮ ᱚᱞᱯᱚ ᱚᱞᱯᱚ ᱢᱤᱫ ᱫᱷᱟᱣ ᱪᱟᱞᱟᱜ ᱠᱟᱱᱟ, ᱛᱟᱨᱯᱚᱨᱮ ᱚᱱᱠᱟ ᱫᱚ ᱵᱟᱝ᱾ ᱦᱳᱭ, ᱦᱳᱭ᱾ ᱢᱤᱫ ᱫᱷᱟᱣ ᱨᱮᱜᱮ ᱠᱚᱢ ᱠᱚᱢ ᱮᱢ ᱤᱫᱤ᱾ ᱦᱳᱭ, ᱦᱳᱭ, ᱦᱳᱭ᱾ ᱮᱵᱟᱨ ᱠᱟᱹᱴᱤᱡ ᱠᱟᱹᱴᱤᱡ ᱮᱢ ᱤᱫᱤ᱾ ᱡᱚᱦᱟᱨ ᱜᱚᱸᱥᱟᱭ᱾ ᱢᱟ ᱜᱚᱸᱥᱟᱭ, ᱛᱮᱦᱮᱧ ᱫᱚ ᱠᱚᱢ ᱠᱚᱢ ᱮᱢ᱾ ᱵᱟᱝ, ᱢᱤᱫ ᱫᱷᱟᱣ ᱨᱮᱜᱮ᱾ ᱜᱩᱥᱴᱤ ᱨᱮ ᱛᱮᱞ ᱱᱟᱦᱟᱱ ᱧᱩᱛᱩᱢ ᱛᱮ ᱯᱟᱸᱪᱮ ᱜᱷᱟᱴᱮ ᱨᱮ ᱠᱟᱲᱮ ᱞᱮ ᱵᱚᱸᱜᱟᱢ ᱠᱟᱱᱟ᱾ ᱢᱟ ᱜᱚᱸᱥᱟᱭ, ᱱᱚᱣᱟ ᱜᱮ ᱟᱛᱟᱝ ᱯᱮᱭᱟᱢ, ᱫᱟᱨᱟᱢ ᱯᱮᱭᱟᱢ, ᱯᱮᱨᱮᱡ ᱯᱮᱭᱟᱢ᱾ ᱢᱟ ᱜᱚᱸᱥᱟᱭ, ᱛᱮᱦᱮᱧ ᱠᱷᱚᱱ ᱫᱚ ᱨᱚᱲ ᱛᱚᱨᱟ, ᱧᱩᱢ ᱛᱚᱨᱟ ᱞᱮ ᱧᱟᱢᱮ ᱢᱟ ᱜᱚᱸᱥᱟᱭ᱾ ᱦᱚᱨ ᱛᱮ, ᱵᱤᱨ ᱛᱮ, ᱛᱚᱦᱚᱫ ᱦᱟᱲᱟᱫ ᱠᱚ ᱟᱞᱚ ᱞᱮ ᱧᱟᱢ ᱢᱟ ᱜᱚᱸᱥᱟᱭ᱾ ᱢᱟ ᱜᱚᱸᱥᱟᱭ, ᱜᱟᱹᱭ ᱠᱟᱰᱟ, ᱢᱤᱦᱩ ᱢᱮᱨᱚᱢ ᱠᱚ ᱱᱤᱭᱟᱹ ᱜᱮ ᱟᱹᱞᱤᱧ ᱫᱚ ᱜᱚᱸᱥᱟᱭ ᱡᱚᱦᱟᱨ᱾ ᱟᱹᱨᱩᱵᱚᱜ, ᱟᱹᱨᱩᱵᱚᱜ᱾ ᱞᱮᱸᱜᱟ ᱛᱤ ᱛᱮ, ᱟᱢ ᱵᱟᱵᱟ ᱧᱩᱛᱩᱢ ᱛᱮ, ᱵᱟᱵᱟ ᱧᱩᱛᱩᱢ ᱛᱮ᱾ ᱚᱱᱠᱟ ᱴᱷᱮᱠᱟᱜ ᱢᱮ ᱱᱤᱭᱟᱹ ᱠᱷᱟᱹᱞᱤ, ᱦᱮᱸ, ᱵᱮᱥ᱾ ᱨᱟᱢ ᱥᱚᱨᱮᱱ᱾ ᱨᱟᱢᱪᱚᱸᱫᱽᱨᱚ ᱥᱚᱨᱮᱱ᱾ ᱨᱟᱢ ᱥᱚᱨᱮᱱ᱾ ᱠᱟᱹᱴᱤᱡ ᱠᱟᱹᱴᱤᱡ ᱮᱢᱟ, ᱠᱟᱹᱴᱤᱡ ᱠᱟᱹᱴᱤᱡ᱾ ᱟᱢ ᱫᱚ ᱚᱱᱟ ᱫᱚᱢ ᱥᱟᱵ ᱠᱟᱫᱟ? ᱩᱱᱤ ᱡᱚᱛᱚᱠᱷᱚᱱ ᱞᱮ ᱵᱟᱠᱷᱮᱲᱟ ᱥᱮ ᱞᱟᱹᱭᱟᱞᱮ, ᱟᱢ ᱫᱚ ᱱᱤᱡᱮ ᱦᱳᱭ, ᱵᱷᱤᱲᱟᱹᱣ ᱠᱟᱱ᱾ ᱦᱳᱭ, ᱠᱟᱹᱴᱤᱡ ᱠᱟᱹᱴᱤᱡ᱾ ᱵᱷᱤᱲᱟᱹᱣ ᱠᱟᱱ᱾ ᱟᱞᱚᱢ ᱤᱭᱟᱹᱭᱟ᱾ ᱢᱤᱫ ᱵᱮᱥᱤ ᱧᱚᱜ ᱥᱟᱵ᱾ ᱟᱵᱟᱨ ᱱᱩᱛᱩᱱ ᱠᱟᱛᱮ ᱪᱮᱫᱟᱜ ᱵᱤᱱ ᱞᱩᱪᱟᱭ ᱫᱟ? ᱦᱳᱭ᱾ ᱟᱞᱚᱵᱤᱱ ᱞᱩᱪᱟᱭᱟ ᱱᱩᱛᱩᱱ ᱠᱟᱛᱮ᱾ ᱪᱟᱵᱟ ᱨᱮᱦᱚᱸ ᱛᱤ ᱫᱚ ᱚᱸᱰᱮ ᱜᱮ ᱟᱵᱟᱨ ᱫᱚ ᱱᱟᱣᱟ ᱠᱟᱨᱛᱮ ᱟᱞᱚᱢ ᱦᱟᱛᱟᱣᱟ᱾ ᱡᱚᱦᱟᱨ ᱜᱚᱸᱥᱟᱭ᱾ ᱨᱟᱢ ᱥᱚᱨᱮᱱ᱾ ᱨᱟᱢ ᱥᱚᱨᱮᱱ᱾ ᱛᱮᱦᱮᱧ ᱫᱚ ᱵᱷᱤᱲᱟᱹᱣ ᱠᱟᱜ ᱵᱤᱱ, ᱵᱷᱤᱲᱟᱹᱣ ᱠᱟᱜ ᱵᱤᱱ᱾ ᱛᱤᱞ ᱱᱟᱦᱟᱱ ᱧᱩᱛᱩᱢ ᱛᱮ ᱵᱷᱤᱲᱟᱹᱣ ᱠᱟᱜ ᱵᱤᱱ᱾ ᱯᱟᱸᱪᱮ ᱜᱷᱟᱴᱮ ᱨᱮ ᱫᱟᱲᱮ ᱞᱮ ᱧᱟᱢ᱾ ᱢᱟ ᱜᱚᱸᱥᱟᱭ, ᱱᱚᱣᱟ ᱜᱮ ᱥᱟᱥᱟᱝ ᱠᱮᱭᱟ, ᱫᱟᱨᱟᱢ ᱠᱮᱭᱟ, ᱢᱟ ᱜᱚᱸᱥᱟᱭ, ᱛᱮᱦᱮᱧ ᱠᱷᱚᱱ ᱫᱚ ᱦᱚᱨ ᱛᱚᱨᱟ, ᱧᱩᱢ ᱛᱚᱨᱟ ᱞᱮ ᱧᱟᱢ ᱢᱮᱢᱟ᱾ ᱦᱚᱨ ᱛᱮ, ᱵᱤᱨ ᱛᱮ, ᱛᱚᱦᱚᱫ ᱦᱟᱲᱦᱟᱫ ᱠᱚ ᱟᱞᱚ ᱞᱮ ᱧᱟᱢ ᱢᱟ ᱜᱚᱸᱥᱟᱭ᱾ ᱢᱟ ᱜᱚᱸᱥᱟᱭ, ᱜᱟᱹᱭ ᱠᱟᱰᱟ, ᱢᱤᱦᱩ ᱢᱮᱨᱚᱢ, ᱜᱤᱫᱟᱹᱨ ᱯᱤᱫᱟᱹᱨ ᱠᱚᱦᱚᱸ ᱱᱟᱭᱛᱮ ᱱᱟᱯᱟᱭ ᱛᱮ, ᱥᱩᱠ ᱛᱮ, ᱥᱟᱶᱟᱨ ᱛᱮᱠᱚ ᱛᱟᱦᱮᱸ ᱠᱚᱜ ᱛᱟᱵᱚᱱ᱾ ᱢᱟ ᱜᱚᱸᱥᱟᱭ, ᱯᱟᱞᱮᱱ ᱡᱩᱫᱤ ᱮᱛᱚᱢ ᱠᱟᱜ ᱞᱮ, ᱦᱮᱸ ᱫᱟᱲᱮ, ᱚᱱᱟ ᱠᱚᱫᱚ ᱢᱟᱱᱟᱣ ᱠᱟᱜᱼᱟ, ᱥᱟᱦᱟᱣ ᱠᱟᱜᱼᱟ, ᱞᱟᱦᱟᱣ ᱠᱟᱜᱼᱟ᱾ ᱟᱢ ᱱᱤᱭᱟᱹ ᱜᱮ ᱟᱞᱮ ᱫᱚ ᱜᱚᱸᱥᱟᱭ ᱡᱚᱦᱟᱨ᱾ ᱟᱹᱨᱩᱵᱚᱜ ᱢᱮ, ᱟᱹᱨᱩᱵᱚᱜ ᱢᱮ᱾ ᱠᱟᱹᱴᱤᱡ ᱫᱟᱜ ᱟᱢ ᱢᱮ, ᱠᱟᱹᱴᱤᱡ ᱫᱟᱜ ᱟᱢ ᱢᱮ, ᱠᱟᱹᱴᱤᱡ ᱡᱟᱭᱜᱟ ᱛᱮ᱾ ᱚᱱᱟ ᱨᱮ ᱚᱱᱟ ᱥᱟᱠᱟᱢ᱾ ᱵᱟᱝ, ᱵᱷᱟᱜᱮ ᱴᱷᱤᱠ᱾ ᱟᱨ ᱚᱱᱟ ᱟᱢ ᱥᱤᱯᱤ ᱢᱮ, ᱥᱤᱯᱤ ᱢᱮ᱾ ᱥᱤᱯᱤ, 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 ᱥᱤᱯᱤ᱾ ᱟᱵᱟᱨ ᱠᱟᱹᱴᱤᱡ ᱦᱟᱛᱟᱣ ᱢᱮ, ᱚᱸᱰᱮ ᱜᱮ᱾ ᱦᱟᱛᱟᱣ ᱠᱟᱛᱮ ᱛᱷᱤᱨ ᱠᱟᱜ ᱢᱮ, ᱟᱞᱚᱢ᱾ ᱦᱮᱸ, ᱟᱞᱚᱢ ᱛᱷᱤᱨ ᱠᱟᱜ ᱢᱮ᱾ ᱛᱷᱤᱨ ᱠᱟᱜ ᱢᱮ᱾ ᱚᱸᱰᱮ, ᱵᱟᱝ, ᱱᱚᱰᱮ ᱪᱮᱛᱟᱱ ᱨᱮ᱾ ᱥᱟᱵ, ᱥᱟᱵ, ᱦᱮᱸ᱾ ᱞᱮᱸᱜᱟ ᱛᱤ ᱛᱟᱦᱞᱮ ᱵᱷᱩᱜᱟᱹᱜ ᱛᱟᱢ᱾ ᱦᱳᱭ, ᱦᱳᱭ, ᱦᱳᱭ᱾ ᱢᱟᱨᱚ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱥᱚᱨᱮᱱ ᱠᱚᱣᱟᱜ ᱵᱩᱥᱛᱤ ᱨᱮ ᱫᱤᱥᱚᱢ ᱠᱚᱣᱟᱜ ᱱᱚᱣᱟ ᱱᱟᱹᱭ ᱯᱟᱨᱚᱢ, ᱜᱟᱰᱟ ᱯᱟᱨᱚᱢ, ᱯᱟᱞᱮᱱ ᱡᱩᱫᱤ ᱮᱛᱚᱢ ᱠᱚᱭᱮ ᱤᱧ ᱫᱚ ᱜᱚᱸᱥᱟᱭ᱾ ᱡᱚᱦᱟᱨ ᱜᱚᱸᱥᱟᱭ, ᱜᱚᱡ ᱟᱠᱟᱱ ᱜᱩᱨ ᱟᱠᱟᱱ ᱨᱟᱢᱪᱚᱸᱫᱽᱨᱚ ᱥᱚᱨᱮᱱ, ᱱᱮ ᱮᱢ ᱫᱚ ᱦᱚᱸᱜᱼᱚᱭ ᱛᱮᱦᱮᱧ ᱛᱮᱞ ᱱᱟᱦᱟᱱ ᱵᱟᱠᱷᱨᱟᱛᱮ ᱵᱟᱸᱫᱷ ᱜᱷᱟᱴ ᱯᱩᱠᱷᱨᱤ ᱜᱷᱟᱴ ᱨᱮ ᱢᱟᱨᱟᱝ ᱵᱩᱨᱩ ᱯᱩᱨᱩᱫᱷᱩᱞ ᱠᱚ ᱥᱟᱶᱛᱮ ᱟᱢ ᱦᱚᱸ ᱜᱚᱸᱥᱟᱭ ᱠᱟᱲᱮ ᱱᱟᱲᱠᱟ ᱦᱟᱥᱟ ᱞᱮ ᱮᱢᱟᱢ ᱠᱟᱱ, ᱪᱟᱞᱟᱢ ᱠᱟᱱ, ᱱᱤᱭᱟᱹ ᱜᱮ ᱠᱩᱥᱤ ᱛᱮ ᱠᱩᱥᱟᱹᱞ ᱛᱮ ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱪᱮᱨᱮᱡ ᱠᱮᱭᱟᱢ ᱢᱟᱨᱟᱝ ᱠᱮᱭᱟᱢ ᱜᱚᱸᱥᱟᱭ᱾ ᱢᱩᱱᱟᱹᱢ ᱫᱤᱱ ᱫᱚ ᱜᱚᱸᱥᱟᱭ ᱠᱩᱰᱟᱹᱢ ᱥᱟᱛᱮᱢ ᱛᱟᱦᱮᱸ ᱠᱟᱱ, ᱛᱮᱦᱮᱧ ᱫᱚ ᱜᱚᱸᱥᱟᱭ ᱛᱟᱞᱟ ᱚᱲᱟᱜ ᱛᱟᱞᱟ ᱟᱥᱚᱱ ᱛᱮᱞᱮ ᱤᱫᱤᱭᱮᱫ ᱢᱮᱭᱟ ᱜᱚᱸᱥᱟᱭ᱾ ᱦᱟᱯᱲᱟᱢ ᱠᱚ ᱯᱩᱨᱩᱫᱷᱩᱞ ᱠᱚ ᱥᱟᱞᱟᱜ ᱞᱮ ᱢᱮᱞᱮᱭᱮᱫ ᱢᱮᱭᱟ, ᱜᱚᱴᱮᱭᱮᱫ ᱢᱮᱭᱟ ᱜᱚᱸᱥᱟᱭ᱾ ᱱᱟᱭ ᱜᱮ ᱱᱟᱯᱟᱭ ᱜᱮᱢ ᱫᱚᱦᱚ ᱠᱟᱠᱚᱣᱟ ᱜᱚᱸᱥᱟᱭ᱾ ᱡᱚᱢᱨᱟᱡᱽ ᱦᱟᱯ ᱫᱩᱭᱫᱟᱥ ᱴᱷᱮᱱ ᱠᱷᱚᱱ ᱫᱩᱜ ᱞᱟᱲᱟ ᱠᱚᱜ ᱟᱢ ᱜᱚᱸᱥᱟᱭ᱾ ᱚᱲᱟᱜ ᱨᱮ ᱮᱨᱟ ᱠᱚ, ᱩᱨᱩ ᱠᱚ, ᱤᱱᱛᱤ ᱠᱚ, ᱵᱤᱞᱠᱤ ᱠᱚ ᱟᱞᱚᱢ ᱫᱮᱠᱷᱟᱣ ᱠᱚᱣᱟ ᱜᱚᱸᱥᱟᱭ᱾ ᱱᱟᱭᱛᱮ ᱱᱟᱯᱟᱭ ᱛᱮᱢ ᱫᱚᱦᱚ ᱠᱟᱠᱚᱣᱟ ᱜᱚᱸᱥᱟᱭ᱾ ᱡᱚᱦᱟᱨ ᱜᱚᱸᱥᱟᱭ, ᱜᱚᱡ ᱟᱠᱟᱱ ᱜᱩᱨ ᱟᱠᱟᱱ ᱨᱟᱢᱪᱚᱸᱫᱽᱨᱚ ᱢᱩᱨᱢᱩ ᱥᱚᱨᱮᱱ᱾ ᱪᱟᱞᱟᱣ ᱠᱟᱱᱟ ᱛᱚ? ᱢᱟᱨᱚ᱾ ᱚᱱᱟ ᱯᱷᱩᱲᱩᱜ ᱚᱸᱰᱮ ᱫᱚᱦᱚᱭ ᱯᱮ, ᱫᱟᱜ ᱟᱹᱪᱩᱨᱚᱜ ᱢᱮ᱾ ᱥᱚᱡᱷᱮ ᱚᱸᱰᱮ ᱠᱟᱱᱟ᱾ ᱱᱚᱰᱮ ᱜᱮ, ᱱᱚᱰᱮ ᱜᱮ ᱛᱟᱦᱮᱱᱟ᱾ ᱡᱚᱥ ᱮᱱᱟ᱾ ᱵᱷᱟᱜᱮ ᱡᱚᱥ᱾ ᱢᱟ ᱴᱷᱤᱠ ᱡᱚᱥ᱾ ᱡᱚᱡᱚᱢ ᱛᱤ ᱛᱮ, ᱡᱚᱡᱚᱢ ᱛᱤ ᱛᱮ᱾ ᱚᱱᱟ ᱨᱟᱠᱟᱵ, ᱚᱱᱟ ᱨᱟᱠᱟᱵ ᱠᱟᱫᱟᱭ ᱥᱮ ᱟᱹᱣᱨᱤᱭᱟ? ᱟᱹᱣᱨᱤ ᱨᱟᱠᱟᱵᱟᱭ᱾ ᱟᱪᱪᱷᱟ, ᱟᱹᱪᱩᱨ ᱢᱮ᱾ ᱟᱹᱪᱩᱨ ᱢᱮ᱾ ᱱᱚᱝᱠᱟ ᱛᱮ, ᱱᱚᱝᱠᱟ ᱛᱮ᱾ ᱚᱸᱰᱮ ᱡᱟᱦᱟᱸ ᱠᱷᱚᱱᱮᱢ ᱮᱦᱚᱵ ᱠᱟᱫᱟ, ᱡᱟᱦᱟᱸ ᱠᱷᱚᱱᱮᱢ ᱮᱦᱚᱵ ᱠᱟᱫᱟ᱾ ᱦᱳᱭ, ᱚᱸᱰᱮ ᱠᱷᱚᱱ᱾ ᱱᱚᱝᱠᱟ ᱛᱮ, ᱱᱚᱝᱠᱟ ᱛᱮ, ᱱᱚᱝᱠᱟ ᱵᱟᱨᱭᱟ᱾ ᱦᱳᱭ, ᱵᱟᱨᱭᱟ, ᱵᱟᱨᱭᱟ᱾ ᱚᱱᱟ ᱫᱚ ᱞᱮᱸᱜᱟ ᱛᱤ᱾ ᱦᱳᱭ᱾ ᱦᱮᱸ᱾ ᱱᱚᱣᱟ ᱫᱚ ᱞᱮᱸᱜᱟ ᱛᱤ ᱛᱮ᱾ ᱞᱮᱸᱜᱟ ᱛᱤ ᱛᱮ ᱱᱤᱭᱟᱹ ᱱᱚᱝᱠᱟ ᱛᱮ᱾ ᱦᱟᱱᱛᱮ, ᱦᱟᱱᱛᱮ ᱛᱮ, ᱦᱟᱱᱛᱮ ᱛᱮ᱾ ᱱᱚᱝᱠᱟ ᱛᱮ ᱟᱹᱜᱩᱭ ᱢᱮ, ᱱᱚᱝᱠᱟ ᱛᱮ᱾ ᱦᱮᱸ᱾ ᱦᱟᱱᱟᱴᱟᱜ᱾ ᱚᱱᱟ ᱨᱟᱠᱟᱵ ᱵᱤᱱ, ᱨᱟᱠᱟᱵ ᱵᱤᱱ᱾ ᱚᱸᱰᱮ ᱠᱷᱚᱱ᱾ ᱱᱚᱣᱟᱴᱟᱜ᱾ ᱩᱱᱠᱩᱣᱟᱜ ᱤᱛᱟᱹ ᱫᱚ ᱟᱨ ᱥᱮ᱾ ᱩᱱᱠᱩᱣᱟᱜ ᱤᱛᱟᱹ ᱫᱚ ᱟᱨ ᱥᱮ, ᱛᱚᱵᱮ ᱛᱚ ᱟᱯᱮ ᱯᱮ ᱯᱷᱟᱨᱪᱟᱜᱼᱟ᱾ ᱯᱮ ᱥᱮᱫ᱾ ᱦᱳᱭ᱾ ᱦᱮᱸ, ᱵᱚᱸᱜᱟ ᱤᱛᱟᱹ ᱟᱨ ᱥᱮ᱾ ᱟᱪᱪᱷᱟ, ᱜᱚᱰᱮᱛ ᱦᱟᱲᱟᱢ ᱠᱚ ᱫᱚᱦᱚ ᱡᱚᱝ ᱟᱭ ᱛᱚ᱾ ᱦᱮᱸ, ᱦᱮᱸ, ᱚᱱᱟ ᱟᱹᱵᱤᱱ ᱵᱤᱱ ᱚᱡᱚᱜᱟᱵᱤᱱ, ᱦᱳᱭ᱾ ᱚᱸᱰᱮ ᱫᱚ ᱚᱱᱟ ᱨᱮᱜᱮ᱾ ᱦᱟᱹᱱᱤ ᱮᱢᱟᱭ ᱢᱮ, ᱦᱟᱹᱱᱤ ᱮᱢᱟᱭ ᱢᱮ᱾ ᱦᱟᱹᱱᱤ ᱮᱢᱟᱭ ᱢᱮ᱾ ᱢᱤᱫᱴᱷᱮᱱ ᱢᱮ, ᱵᱟᱱᱟᱨ ᱢᱤᱫᱴᱷᱮᱱ ᱥᱤᱸᱫᱩᱨ ᱢᱮ᱾ ᱟᱹᱨᱩᱵᱚᱜ ᱢᱮ, ᱟᱹᱨᱩᱵᱚᱜ ᱢᱮ᱾ ᱚᱱᱟ ᱯᱮᱴᱮᱡ ᱦᱚᱪᱚᱭ ᱢᱮ᱾ ᱦᱳᱭ, ᱚᱱᱟ ᱯᱮᱴᱮᱡ ᱦᱚᱪᱚᱭ ᱢᱮ᱾ ᱟᱹᱨᱩᱵᱚᱜ ᱢᱮ᱾ ᱪᱮᱫ ᱞᱮᱠᱟ? ᱫᱩᱲᱩᱵ ᱢᱮ᱾ ᱮᱠᱵᱟᱨᱮ ᱜᱩᱴᱤᱭᱟᱹ ᱦᱚᱪᱚᱭᱮᱢ᱾ ᱦᱳᱭ᱾ ᱯᱟᱹᱴᱭᱟᱹ ᱞᱮᱠᱟ ᱜᱩᱲᱤᱭᱟᱹ, ᱢᱟᱱᱮ ᱫᱟᱹᱛᱟᱹᱱᱤ ᱥᱟᱵ ᱢᱮ᱾ ᱫᱟᱹᱛᱟᱹᱱᱤ ᱞᱟᱦᱟ, ᱫᱟᱹᱛᱟᱹᱱᱤ ᱞᱟᱦᱟ ᱥᱟᱵ ᱢᱮ᱾ ᱦᱳᱭ᱾ ᱪᱮᱛᱟᱱ ᱠᱷᱚᱱᱟᱜ, ᱪᱮᱛᱟᱱ ᱥᱮᱫ ᱠᱷᱚᱱᱟᱜ, ᱪᱮᱛᱟᱱ ᱥᱮᱫ ᱠᱷᱚᱱᱟᱜ᱾ ᱫᱟᱹᱛᱟᱹᱱᱤ ᱪᱮᱛᱟᱱ ᱟᱹᱜᱩᱭ ᱢᱮ᱾ ᱦᱮᱸ, ᱦᱳᱭ, ᱦᱳᱭ᱾ ᱦᱮᱸ᱾ ᱯᱮᱴᱮᱡ ᱜᱩᱲᱤᱭᱟᱹ ᱢᱮ, ᱜᱩᱲᱤᱭᱟᱹ ᱢᱮ᱾ ᱦᱮᱸ, ᱜᱩᱲᱤᱭᱟᱹ ᱢᱮ᱾ ᱮᱠᱵᱟᱨᱮ ᱯᱮᱴᱮᱡ ᱵᱟᱭ ᱢᱮ᱾ ᱛᱟᱞᱟᱨᱮ, ᱛᱟᱞᱟᱨᱮ ᱠᱟᱹᱴᱤᱡ ᱛᱮ ᱥᱟᱢᱵᱟᱣ ᱠᱟᱜ᱾ ᱥᱟᱵ ᱵᱤᱱ ᱥᱮ, ᱦᱳᱭ᱾ ᱦᱳᱭ, ᱦᱳᱭ᱾ ᱟᱨ ᱟᱬᱜᱚ ᱢᱮ, ᱵᱚᱦᱚᱜ ᱟᱬᱜᱚ ᱢᱮ᱾ ᱟᱪᱪᱷᱟ, ᱴᱷᱤᱠ ᱟᱪᱷᱮ, ᱢᱤᱫ ᱫᱷᱟᱣ ᱵᱚᱱ ᱟᱬᱜᱚᱭᱟ, ᱢᱤᱫ ᱫᱷᱟᱣ ᱵᱚᱱ ᱟᱬᱜᱚᱭᱟ᱾ ᱟᱪᱪᱷᱟ, ᱴᱩᱠᱩ ᱢᱮᱱᱟᱜᱼᱟ, ᱚᱱᱟ ᱟᱬᱜᱚ ᱢᱮ᱾ ᱱᱚᱣᱟ ᱦᱚᱸ ᱚᱱᱠᱟ ᱜᱮ ᱪᱮᱛᱟᱱ ᱨᱟᱠᱟᱵ ᱢᱮ᱾ ᱚᱱᱟ ᱛᱟᱞᱟᱨᱮ ᱯᱮᱴᱮᱡ ᱢᱮ᱾ ᱯᱮᱴᱮᱡ ᱢᱮ᱾ ᱠᱮᱴᱮᱡ ᱠᱮᱴᱮᱡ ᱮᱢ ᱵᱮᱱᱟᱣ ᱠᱟᱜᱼᱟ᱾ ᱚᱱᱟᱛᱤᱧ ᱞᱟᱹᱭ ᱠᱮᱫᱟ ᱱᱟᱱᱦᱟ ᱧᱚᱜ᱾ ᱞᱮᱸᱜᱟ ᱛᱤ ᱛᱮ᱾ ᱞᱮᱸᱜᱟ ᱛᱤ ᱛᱮ᱾ ᱞᱮᱸᱜᱟ ᱛᱤ ᱛᱮ᱾ ᱥᱚᱠᱛᱚ ᱜᱮᱭᱟ ᱛᱚ᱾ ᱦᱮᱸ, ᱠᱮᱴᱮᱡ ᱜᱮᱭᱟ, ᱚᱱᱟ ᱤᱭᱟᱹ ᱠᱟᱱᱟ ᱥᱮ᱾ ᱟᱪᱪᱷᱟ, ᱴᱷᱤᱠ ᱜᱮᱭᱟ, ᱢᱟ ᱤᱭᱟᱹ ᱛᱮ᱾ ᱢᱟ ᱫᱟᱜ ᱟᱹᱛᱤᱭᱟᱜ ᱢᱮ, ᱵᱟᱨ ᱛᱤ ᱛᱮ ᱫᱟᱜ ᱟᱹᱛᱤᱭᱟᱜ ᱢᱮ᱾ ᱵᱟᱨ ᱛᱤ ᱛᱮ᱾ ᱮᱭ, ᱤᱭᱟᱹ, ᱚᱱᱟ ᱫᱚᱦᱚ ᱞᱮᱢ, ᱫᱚᱦᱚ ᱞᱮᱢ᱾ ᱢᱟ, ᱟᱫᱚ ᱚᱱᱟ ᱠᱚ ᱡᱷᱚᱛᱚ ᱵᱷᱟᱸᱫᱩᱲ, ᱵᱷᱟᱸᱫᱩᱲ ᱢᱮ, ᱨᱟᱹᱯᱩᱫ ᱠᱮᱫᱟ᱾ ᱱᱚᱣᱟ ᱥᱚᱢᱚᱭ᱾ ᱡᱷᱚᱛᱚ, ᱡᱷᱚᱛᱚ ᱥᱟᱢᱴᱟᱣ ᱵᱤᱱ᱾ ᱦᱮᱸ, ᱦᱮᱸ, ᱦᱮᱸ᱾ ᱦᱮᱸ, ᱢᱟ ᱫᱟᱜ ᱟᱨᱮᱡᱟᱜ, ᱫᱟᱜ ᱟᱨᱮᱡᱟᱜ᱾ ᱫᱟᱜ ᱟᱨᱮᱡᱟᱜ ᱵᱤᱱ ᱢᱟ᱾ ᱠᱮᱴᱮᱡ ᱧᱚᱜ ᱜᱮ ᱢᱟ ᱵᱤᱪᱤᱱ ᱵᱤᱱ ᱥᱮ᱾ ᱦᱮᱸ, ᱠᱮᱴᱮᱡ ᱧᱚᱜ ᱜᱮ ᱢᱟ ᱠᱤᱱ᱾ ᱯᱩᱠᱷᱨᱤ ᱦᱚᱸ ᱨᱟᱹᱯᱩᱫ ᱛᱟᱢ᱾ ᱯᱩᱠᱷᱨᱤ ᱦᱚᱸ ᱨᱟᱹᱯᱩᱫ ᱛᱟᱢ᱾ ᱵᱚᱸᱜᱟ ᱵᱩᱨᱩ ᱵᱟᱢ ᱫᱟᱹᱛᱟᱹᱱᱤ ᱞᱮᱠᱚ ᱠᱷᱟᱱ, ᱟᱹᱰᱤ ᱦᱚᱲ ᱧᱮᱞ ᱟᱠᱟᱱᱟ ᱡᱮ ᱫᱟᱹᱛᱟᱹᱱᱤ ᱜᱮᱨ ᱠᱟᱛᱮ ᱫᱚ ᱚᱱᱟ ᱫᱚ ᱵᱟᱝ ᱴᱷᱤᱠᱟ᱾ ᱫᱤᱭᱮ ᱦᱚᱸᱜᱼᱚᱭ᱾ ᱮᱭ ᱵᱟᱹᱵᱩ, ᱮᱭ ᱵᱟᱹᱵᱩ, ᱮ ᱵᱟᱵᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾